ᱭᱟ, ᱱᱩᱠᱩ ᱠᱩᱲᱤ ᱜᱤᱫᱽᱨᱟᱹ ᱠᱚᱫᱚ ᱠᱚ ᱥᱚᱦᱚᱡ ᱦᱩᱭᱱᱟ ᱥᱮ ᱵᱟᱝᱟ? ᱠᱷᱟᱹᱞᱤ ᱡᱟᱦᱟᱱᱟᱜ ᱢᱮᱛᱟ ᱠᱚᱢ, ᱞᱚᱜᱚᱱ ᱜᱮ ᱵᱟᱠᱚ ᱥᱚᱡᱚᱜᱼᱟ᱾ ᱚᱠᱛᱚ ᱠᱚ ᱦᱩᱭ ᱤᱫᱤᱜ ᱠᱟᱱᱟ᱾ ᱚᱠᱛᱚ ᱦᱩᱭᱮᱱ ᱠᱷᱟᱱ ᱟᱨᱦᱚᱸ ᱡᱷᱚᱛᱚ ᱦᱚᱲ ᱚᱸᱰᱮ ᱡᱟᱣᱨᱟ ᱦᱩᱭᱩᱜᱼᱟ ᱥᱮ᱾ ᱚᱠᱟᱭᱱᱟᱭ ᱱᱩᱭ ᱠᱩᱲᱤ ᱜᱤᱫᱽᱨᱟᱹ ᱫᱚ? ᱮ ᱵᱤᱴᱤ ᱩᱯᱟᱹᱞ, ᱩᱯᱟᱹᱞ ᱵᱤᱴᱤ᱾ ᱪᱮᱫ ᱠᱟᱹᱴᱤᱡ, ᱢᱮᱱᱫᱟ? ᱠᱟᱹᱴᱤᱡ ᱦᱮᱡ ᱧᱚᱜ ᱞᱮᱱ ᱢᱮ᱾ ᱦᱮᱡ ᱮᱱ᱾ ᱮ ᱵᱤᱴᱤᱢ ᱥᱮᱴᱮᱨ ᱮᱱᱟ? ᱦᱳᱭ, ᱥᱮᱴᱮᱨ᱾ ᱤᱭᱟᱹ, ᱥᱚᱡ ᱦᱩᱭ ᱟᱠᱟᱱᱟᱢ ᱛᱚ? ᱦᱳᱭ, ᱯᱩᱨᱟᱹᱧ ᱥᱚᱡ ᱦᱩᱭ ᱟᱠᱟᱱᱟ᱾ ᱟᱪᱪᱷᱟ, ᱥᱚᱡ ᱦᱩᱭ ᱟᱠᱟᱱᱟᱢ, ᱱᱟᱯᱟᱭ ᱮᱱᱟ᱾ ᱤᱧ ᱞᱟᱹᱭ ᱤᱧ ᱟᱨᱦᱚᱸ ᱵᱟᱢ ᱥᱚᱡ ᱟᱠᱟᱱᱟ, ᱟᱨᱦᱚᱸ ᱱᱚᱰᱮ ᱦᱚᱨᱦᱚ ᱠᱟᱛᱮ ᱤᱧ ᱥᱚᱡ ᱦᱚᱪᱚ ᱢᱮᱭᱟ ᱢᱩᱥᱠᱤᱞ᱾ ᱵᱟᱝ, ᱥᱚᱡ ᱦᱩᱭ ᱨᱮᱰᱤ ᱟᱠᱟᱱᱟᱢ ᱛᱚ? ᱦᱳᱭ, ᱯᱩᱨᱟᱹᱧ ᱨᱮᱰᱤ ᱟᱠᱟᱱᱟ᱾ ᱟᱪᱪᱷᱟ, ᱛᱚ ᱦᱟᱸᱰᱮ ᱡᱷᱚᱛᱚ ᱦᱚᱲ ᱵᱚᱱ ᱡᱟᱣᱨᱟᱜᱼᱟ, ᱦᱮᱸ? ᱦᱮᱸ᱾ ᱟᱨ ᱦᱟᱹᱱᱤ ᱤᱭᱟᱹ ᱜᱤᱛᱟᱢ ᱯᱷᱳᱱ ᱟᱫᱮ ᱛᱟᱦᱮᱸᱫ ᱥᱮ? ᱦᱳᱭ, ᱯᱷᱳᱱ ᱟᱫᱮ ᱛᱟᱦᱮᱸᱫ ᱤᱧ, ᱥᱚᱡᱚᱜ ᱠᱟᱱᱟᱭ ᱞᱟᱹᱭᱮᱫᱼᱟᱭ᱾ ᱥᱚᱡᱚᱜ ᱠᱟᱱᱟᱭ ᱞᱟᱹᱭᱮᱫᱼᱟᱭ᱾ ᱦᱳᱭ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱦᱮᱸ, ᱢᱤᱢᱤᱫ ᱦᱚᱲ ᱛᱤᱧ ᱧᱮᱞ ᱤᱫᱤᱭᱮᱫ ᱯᱮᱭᱟ, ᱵᱩᱡᱷᱟᱹᱣ? ᱦᱮᱸ᱾ ᱚᱠᱚᱭ ᱠᱚᱯᱮ ᱥᱚᱡ ᱦᱩᱭᱱᱟ ᱥᱮ ᱵᱟᱝᱟ, ᱢᱟᱲᱟᱝ ᱤᱧ ᱧᱮᱞ ᱤᱫᱤᱭᱮᱫ ᱯᱮᱭᱟ, ᱛᱟᱨᱯᱚᱨᱮ ᱦᱟᱸᱜ ᱤᱧ ᱦᱟᱸᱜ ᱤᱱᱟᱹ ᱯᱚᱨᱮᱧ ᱚᱰᱚᱠ ᱥᱮᱱᱚᱜᱼᱟ᱾ ᱴᱷᱤᱠ ᱜᱮᱭᱟ ᱛᱚᱵᱮ, ᱦᱮᱸ? ᱦᱮᱸ᱾ ᱤᱭᱟᱹ, ᱛᱚᱵᱮ ᱦᱟᱸᱜ ᱡᱮ ᱡᱟᱦᱟᱨ ᱵᱚᱱ ᱚᱰᱚᱠᱚᱜᱼᱟ, ᱦᱟᱸᱰᱮ ᱩᱛᱟᱹᱨ ᱵᱚᱱ ᱧᱮᱯᱮᱞ᱾ ᱦᱩᱭᱱᱟ, ᱦᱮᱸ? ᱢᱟ ᱛᱚᱵᱮ᱾ ᱦᱮᱸ, ᱢᱟ ᱛᱚᱵᱮ᱾ ᱦᱳᱭ, ᱛᱚᱵᱮᱧ ᱢᱟᱲᱟᱝ ᱠᱟᱱᱟ᱾ ᱮ, ᱜᱤᱛᱟ ᱵᱤᱴᱤ! ᱜᱤᱛᱟ ᱵᱤᱴᱤ! ᱱᱩᱭ ᱠᱩᱲᱤ ᱜᱤᱫᱽᱨᱟᱹ᱾ ᱜᱤᱛᱟ ᱵᱤᱴᱤ! ᱪᱮᱫ ᱫᱟ? ᱮ ᱦᱮ, ᱜᱤᱛᱟ ᱵᱤᱴᱤ, ᱟᱢ ᱫᱚᱢ ᱥᱚᱡ ᱦᱩᱭ ᱟᱠᱟᱱᱟ ᱥᱮ ᱵᱟᱝ? ᱦᱚᱸ, ᱥᱚᱡ ᱦᱩᱭ ᱟᱠᱟᱱᱟ᱾ ᱥᱚᱡ ᱦᱩᱭ ᱟᱠᱟᱱᱟᱢ ᱛᱚ? ᱟᱪᱪᱷᱟ, ᱴᱷᱤᱠ ᱜᱮᱭᱟ ᱛᱚᱵᱮ, ᱥᱚᱡ ᱦᱩᱭ ᱟᱠᱟᱱᱟᱢ᱾ ᱤᱭᱟᱹ, ᱯᱷᱳᱱᱟᱫ ᱢᱮ ᱛᱟᱦᱮᱸᱫ ᱟᱭ ᱩᱯᱟᱹᱞ? ᱦᱚᱸ, ᱦᱮᱸ? ᱯᱷᱳᱱᱟᱫ ᱫᱤᱧ ᱛᱟᱦᱮᱸᱫ᱾ ᱯᱷᱳᱱ ᱠᱟᱜ ᱢᱮᱭᱟᱭ ᱛᱚ? ᱦᱚᱸ᱾ ᱤᱭᱟᱹ, ᱟᱹᱰᱤ ᱱᱟᱯᱟᱭ ᱠᱟᱛᱷᱟ᱾ ᱚᱱᱠᱟ ᱜᱮ ᱦᱟᱸᱜ ᱛᱚᱵᱮ ᱟᱵᱚᱣᱟᱜ ᱨᱚᱯᱚᱲ ᱡᱟᱦᱟᱸ ᱞᱮᱠᱟ, ᱦᱮᱸ? ᱦᱚᱸ᱾ ᱡᱟᱦᱟᱸ ᱨᱮ ᱧᱮᱯᱮᱞᱚᱜ ᱠᱟᱛᱷᱟ, ᱚᱸᱰᱮ ᱜᱮ ᱦᱟᱸᱜ ᱵᱚᱱ ᱥᱮᱱᱚᱜᱼᱟ, ᱡᱷᱚᱛᱚ ᱦᱚᱲ ᱚᱸᱰᱮ ᱵᱚᱱ ᱡᱟᱣᱨᱟᱜᱼᱟ, ᱦᱮᱸ? ᱦᱳᱭ, ᱦᱳᱭ᱾ ᱦᱮᱸ, ᱵᱟᱰᱟᱭ ᱜᱮ ᱛᱚ? ᱦᱚᱸ᱾ ᱴᱷᱤᱠ ᱜᱮᱭᱟ ᱛᱚᱵᱮ, ᱦᱮᱸ? ᱟᱫᱚ ᱚᱸᱰᱮ ᱥᱮᱱ ᱡᱟᱣᱨᱟ ᱞᱮᱠᱷᱟᱱ ᱜᱮ ᱠᱟᱹᱢᱤ ᱦᱚᱨᱟ ᱠᱚᱵᱚᱱ ᱮᱛᱚᱦᱚᱵ ᱤᱫᱤᱭᱟ, ᱵᱩᱡᱷᱟᱹᱣ? ᱦᱚᱸ᱾ ᱟᱨ ᱚᱠᱛᱚ ᱠᱚ ᱦᱩᱭ ᱤᱫᱤᱜ ᱠᱟᱱᱟ, ᱵᱩᱡᱷᱟᱹᱣ ᱥᱮ? ᱦᱚᱸ᱾ ᱤᱭᱟᱹ, ᱴᱷᱤᱠ ᱜᱮᱭᱟ ᱛᱚᱵᱮ, ᱟᱯᱮ ᱨᱚᱯᱚᱲ ᱢᱤᱫ ᱠᱟᱛᱮ ᱱᱟᱦᱟᱜ ᱚᱰᱚᱠ ᱡᱟᱣᱨᱟᱜ ᱯᱮ, ᱦᱮᱸ? ᱦᱳᱭ᱾ ᱛᱚ ᱤᱧ ᱦᱟᱸᱜ ᱢᱤᱫ ᱫᱷᱟᱣ ᱱᱟᱥᱮᱱᱟᱜ ᱚᱲᱟᱜ ᱤᱧ ᱵᱚᱞᱚ ᱛᱚᱨᱟᱜᱼᱟ, ᱦᱚᱸ᱾ ᱤᱱᱟᱹ ᱛᱟᱭᱚᱢ ᱦᱟᱸᱜ ᱤᱧ ᱥᱮᱱᱚᱜᱼᱟ᱾ ᱦᱩᱭᱱᱟ ᱢᱟ, ᱦᱮᱸ? ᱦᱚᱸ᱾ ᱴᱷᱤᱠ ᱜᱮᱭᱟ ᱛᱚᱵᱮ, ᱢᱟ ᱛᱚᱵᱮᱧ ᱨᱩᱣᱟᱹᱲ ᱠᱟᱱᱟ᱾ ᱤᱭᱟᱹ, ᱥᱟᱠᱟᱢ ᱮᱢ ᱛᱟᱥᱮ ᱜᱮᱭᱟ ᱱᱤᱛ ᱦᱚᱸ? ᱟᱫᱚ ᱱᱤᱛ ᱦᱚᱸ ᱮᱱᱟᱝ ᱠᱷᱚᱱᱤᱧ ᱛᱟᱥᱮᱭᱟ, ᱱᱚᱜᱼᱚᱭ ᱱᱩᱱᱟᱹᱜ ᱜᱟᱱ ᱥᱟᱠᱟᱢ ᱵᱟᱢ ᱧᱮᱞᱮᱜᱼᱟ ᱥᱮ? ᱦᱳᱭ, ᱤᱭᱟᱹ, ᱫᱟᱠᱟ ᱠᱚᱢ ᱤᱥᱤᱱ ᱠᱮᱫᱟ ᱥᱮ ᱵᱟᱝ? ᱟᱹᱰᱤ ᱠᱷᱟᱹᱞᱤᱢ ᱨᱮᱸᱜᱮᱡ ᱟᱹᱜᱩ ᱠᱤᱫᱤᱧᱟ᱾ ᱮ ᱜᱚ, ᱫᱟᱠᱟ ᱠᱚᱫᱚᱧ ᱤᱥᱤᱱ ᱟᱠᱟᱜᱼᱟ, ᱢᱮᱱᱠᱷᱟᱱ ᱠᱟᱹᱢᱤ ᱜᱮ ᱵᱟᱝ ᱪᱟᱵᱟ ᱫᱚ, ᱤᱧ ᱫᱚ ᱪᱤᱠᱟᱹᱛᱤᱧ ᱮᱢᱟᱢᱟ, ᱦᱮᱸ, ᱫᱟᱠᱟ ᱫᱚ? ᱠᱟᱹᱢᱤ ᱜᱮ ᱵᱟᱝ ᱪᱟᱵᱟᱜᱼᱟ, ᱟᱢᱟᱜ ᱫᱚ ᱵᱟᱝ ᱪᱟᱵᱟᱜᱼᱟ ᱠᱟᱹᱢᱤ ᱜᱮ᱾ ᱢᱟᱲᱟᱝ ᱡᱚᱢ ᱞᱮᱜᱮ ᱵᱚᱱ, ᱛᱟᱨᱯᱚᱨᱮ ᱵᱚ ᱠᱟᱹᱢᱤᱭᱟ᱾ ᱡᱚᱢ ᱞᱮᱜᱮ ᱵᱚ᱾ ᱮᱱᱟᱝ ᱪᱮᱫ ᱤᱧ ᱞᱟᱹᱭᱟᱫ ᱢᱮ ᱥᱮᱛᱟᱜ ᱨᱮ? ᱢᱮᱛᱟᱢ ᱠᱟᱹᱱᱟᱹᱧ, "ᱪᱚᱞᱚ, ᱤᱧ ᱥᱟᱠᱟᱢᱤᱧ ᱦᱮᱡᱟ, ᱟᱢ ᱚᱱᱟ ᱥᱟᱦᱟᱱ ᱛᱟᱱᱟᱜ ᱮᱢᱟᱹᱧ ᱢᱮ", ᱚᱱᱟᱢ ᱟᱸᱡᱚᱢ ᱞᱮᱜᱼᱟ? ᱭᱟ, ᱚᱱᱟ ᱫᱚ ᱦᱟᱱᱟ ᱴᱚᱞᱟ ᱥᱮᱫ ᱮᱢ ᱪᱟᱞᱟᱣᱮᱱᱟ᱾ ᱭᱟ, ᱟᱹᱜᱩᱭᱟᱞᱟᱝ ᱟᱨ ᱢᱤᱫ ᱫᱤᱱ, ᱠᱷᱟᱹᱞᱤ ᱟᱢ, ᱚᱱᱟ ᱡᱷᱩᱨᱤ ᱠᱚᱜᱮᱧ ᱧᱟᱢ ᱵᱟᱲᱟᱭᱮᱫ ᱛᱮ ᱚᱱᱟ ᱛᱮᱜᱤᱧ ᱪᱚᱸᱫᱟ ᱵᱟᱲᱟᱭᱮᱫᱼᱟ᱾ ᱟᱨ ᱵᱟᱹᱵᱩ ᱢᱟ ᱪᱮᱫ ᱦᱚᱸ ᱵᱟᱭ ᱪᱷᱩᱴᱟᱹᱜᱼᱟ᱾ ᱭᱟ, ᱟᱫᱚ ᱵᱟᱭ ᱪᱷᱩᱴᱟᱹᱜ ᱠᱟᱱᱟ, ᱟᱫᱚᱢ ᱪᱤᱠᱟᱹᱭᱟ ᱢᱟ? ᱟᱫᱚ ᱟᱢ ᱦᱚᱸ ᱵᱟᱢ ᱢᱮᱱ ᱧᱚᱜ ᱟᱭ ᱠᱟᱱᱟ, ᱠᱷᱟᱹᱞᱤ ᱤᱧ ᱜᱮᱢ ᱠᱚᱭᱚᱜ ᱠᱟᱹᱫᱤᱧᱟ᱾ ᱤᱧ ᱫᱚ ᱩᱱᱤ ᱥᱟᱞᱟᱜ ᱤᱧ ᱫᱟᱲᱮᱭᱟᱜ? ᱟᱫᱚᱢ ᱟᱯᱟᱛ ᱟᱠᱟᱱᱟ ᱪᱮᱫ ᱠᱷᱟᱹᱛᱤᱨ? ᱜᱤᱫᱽᱨᱟᱹ ᱥᱟᱞᱟᱜ ᱦᱚᱸ ᱵᱟᱢ ᱫᱟᱲᱮᱭᱟᱜ ᱠᱷᱟᱱ, ᱦᱮᱸ? ᱦᱮᱸ, ᱛᱟᱯᱟᱜ ᱨᱮᱜᱮ ᱥᱮ ᱵᱟᱢ ᱫᱟᱲᱮᱭᱟᱜᱼᱟ, ᱨᱚᱦᱮᱫ ᱨᱮᱦᱚᱸ ᱨᱚᱦᱮᱫ ᱮ ᱢᱮᱥᱮ, ᱨᱚᱦᱮᱫ ᱨᱮᱫᱚᱢ ᱫᱟᱲᱮᱭᱟᱜ ᱜᱮᱭᱟ ᱯᱟᱪᱮ᱾ ᱭᱟ, ᱩᱱ ᱢᱟᱨᱟᱝ ᱦᱟᱲᱟᱢ ᱯᱟᱲᱟ ᱫᱚ ᱚᱠᱚᱭ ᱨᱚᱦᱮᱫ ᱮ ᱠᱟᱱᱟ ᱢᱟᱥᱮ? ᱤᱧ ᱫᱚ ᱚᱦᱟᱜ ᱠᱟᱱ ᱜᱤᱭᱟᱹᱧ᱾ ᱭᱟ, ᱵᱟᱹᱵᱩ, ᱚᱠᱟᱛᱮᱢ ᱪᱟᱞᱟᱜ ᱠᱟᱱᱟ? ᱦᱮᱞᱳ, ᱦᱮᱸ? Hello, hello. ᱮ ᱵᱟ, ᱚᱠᱟᱛᱤᱧ ᱥᱮᱱᱚᱜ ᱠᱟᱱᱟ? ᱠᱟᱹᱢᱤ ᱠᱟᱹᱢᱤ ᱢᱟ ᱪᱮᱫ ᱦᱚᱸ ᱵᱟᱝᱟ, ᱠᱷᱟᱹᱞᱤ ᱚᱠᱟ ᱥᱮᱱ ᱢᱟᱱᱮ, ᱮ ᱵᱟ, ᱟᱫᱚ ᱤᱧ ᱫᱚ ᱪᱟᱞᱟᱣ ᱦᱚᱸ ᱵᱟᱢ ᱪᱟᱞᱟᱣ ᱦᱚᱪᱚᱧᱟ ᱥᱮ ᱪᱮᱫ? ᱭᱟ ᱵᱟᱝ, ᱠᱷᱮᱛ ᱮᱢ ᱩᱴᱷᱟᱹᱣ ᱜᱮᱭᱟ ᱥᱮ? ᱠᱷᱮᱛ ᱫᱚ ᱵᱟᱝᱟ᱾ ᱟᱫᱚ ᱯᱩᱸᱲᱟᱜ ᱛᱮᱢ ᱫᱷᱩᱛᱤ ᱠᱟᱱᱟ, ᱯᱩᱸᱲᱟᱜ ᱛᱮᱢ ᱜᱮᱸᱡᱤ ᱠᱟᱱᱟ᱾ ᱦᱮᱸ᱾ ᱟᱫᱚ ᱡᱩᱫᱤᱢ ᱥᱚᱡᱽ ᱠᱟᱱᱟ, ᱟᱫᱚ ᱡᱩᱫᱤ ᱦᱚᱸ ᱟᱹᱜᱩ ᱥᱟᱱᱟᱭᱮᱫ ᱢᱮᱭᱟ, ᱭᱟ, ᱚᱱᱟ ᱫᱟᱛᱨᱚᱢ ᱠᱚ, ᱞᱚᱴᱟ ᱠᱚ ᱤᱫᱤ ᱛᱚᱨᱟᱭ ᱢᱮ, ᱞᱚᱴᱟ ᱫᱟᱜ ᱠᱚ, ᱥᱤᱸᱫᱩᱨ ᱠᱚ᱾ ᱠᱷᱮᱛ ᱩᱴᱷᱟᱹᱣ ᱮ ᱫᱚᱥ ᱠᱤᱫᱤᱧᱟ, ᱢᱟᱱᱮ ᱤᱧ ᱠᱷᱮᱛ ᱩᱴᱷᱟᱹᱣ ᱤᱧ ᱪᱟᱞᱟᱜ ᱠᱟᱱᱟ, ᱠᱷᱮᱛ ᱩᱴᱷᱟᱹᱣ᱾ ᱛᱮᱦᱮᱧᱟᱜ ᱫᱤᱱ ᱢᱟᱱᱟᱣ ᱵᱟᱠᱷᱨᱟ ᱤᱧ ᱫᱩᱧ ᱥᱮᱱᱚᱜ ᱠᱟᱱᱟ᱾ ᱛᱮᱦᱮᱧᱟᱜ ᱫᱤᱱ? ᱛᱮᱦᱮᱧᱟᱜ ᱫᱤᱱ ᱱᱩᱠᱤᱱ ᱫᱚ ᱦᱟᱲᱟᱢ ᱵᱩᱰᱷᱤ ᱪᱟᱵᱟᱭᱮᱱᱟ ᱠᱤᱱ᱾ ᱭᱟ, ᱪᱮᱫ ᱛᱮᱦᱮᱧᱟᱜ ᱫᱤᱱ ᱫᱚ? ᱵᱟᱹᱵᱤᱱ ᱵᱟᱲᱟᱭᱟ, ᱞᱟᱹᱭ ᱦᱚᱴᱚ ᱟᱵᱤᱱ ᱠᱟᱹᱱᱟᱹᱧ, ᱟᱞᱚᱵᱤᱱ ᱠᱩᱞᱤ ᱵᱟᱹᱱᱤᱧᱟ, ᱩᱱᱟᱹᱜ ᱵᱟᱹᱧ ᱵᱩᱡᱷᱟᱹᱣ ᱫᱟᱲᱮᱭᱟᱵᱤᱱ ᱠᱟᱱᱟ᱾ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ᱾ ᱮ ᱵᱩᱰᱷᱤ᱾ ᱦᱮᱸ᱾ ᱭᱟ, ᱪᱮᱫ ᱮ ᱞᱟᱹᱭ ᱠᱮᱫ? ᱠᱷᱟᱹᱥᱤ ᱡᱤᱛᱠᱟᱹᱨ? ᱦᱳᱭ ᱜᱚ, ᱠᱷᱟᱹᱥᱤ ᱡᱤᱛᱠᱟᱹᱨ᱾ ᱭᱟ, ᱠᱷᱟᱹᱥᱤ ᱡᱤᱛᱠᱟᱹᱨ᱾ ᱭᱟ, ᱦᱚᱞᱟ ᱵᱚᱞ ᱠᱷᱮᱞ ᱠᱚ ᱪᱟᱞᱟᱣ ᱞᱮᱱᱟ, ᱪᱮᱫ ᱠᱚ ᱫᱟᱲᱮ ᱦᱮᱡ ᱟᱠᱟᱱᱟ? ᱦᱳᱭ, ᱪᱮᱫ ᱯᱟᱪᱮ, ᱚᱱᱟ ᱛᱮᱜᱮ ᱞᱟᱹᱭ ᱦᱚᱴᱚ ᱟᱞᱟᱝ ᱠᱟᱱᱟ᱾ ᱡᱟᱛᱨᱟ ᱱᱚᱣᱟ ᱢᱟᱲᱟᱝ ᱨᱮᱠᱚ ᱫᱟᱲᱮ ᱟᱠᱟᱱᱟ, ᱵᱟᱨ ᱯᱮ ᱫᱷᱟᱣ ᱤᱧ ᱟᱸᱡᱚᱢ ᱟᱠᱟᱫ ᱠᱚᱣᱟ᱾ ᱦᱮᱸ, ᱦᱮᱸ᱾ ᱭᱟ, ᱚᱱᱟ ᱜᱮ ᱪᱮᱫ ᱪᱚ ᱛᱮᱦᱮᱧ ᱫᱚ ᱠᱷᱟᱹᱥᱤ ᱠᱚ ᱡᱚᱢ ᱠᱚ ᱞᱟᱹᱜᱤᱫ᱾ ᱭᱟ, ᱫᱟᱠᱟ ᱫᱩᱧ ᱞᱟᱹᱭᱟᱫ ᱢᱮ ᱛᱟᱦᱮᱸᱫ, ᱟᱞᱚᱢ ᱞᱩᱣᱟᱹᱧᱟ ᱵᱟᱲᱟ᱾ ᱦᱮᱸ, ᱵᱟᱹᱧ ᱞᱩᱣᱟᱢᱟ᱾ ᱱᱤᱛ ᱠᱷᱚᱱᱟᱜ ᱨᱮᱸᱜᱮᱡ ᱛᱮᱞᱟᱝ ᱛᱟᱦᱮᱱᱟ᱾ ᱦᱮᱸ᱾ ᱟᱞᱟᱝ ᱴᱷᱤᱠ ᱤᱥᱤᱱᱚᱜ ᱥᱚᱢᱚᱭ ᱞᱟᱝ ᱪᱟᱞᱟᱜᱼᱟ᱾ ᱦᱳᱭ, ᱦᱟᱲᱟᱢ, ᱴᱷᱤᱠ ᱮᱢ ᱞᱟᱹᱭ ᱠᱟᱜᱼᱟ᱾ ᱡᱟᱦᱟᱸ ᱞᱟᱝ ᱡᱚᱢᱟᱞᱟᱝ, ᱡᱚᱢᱟᱞᱟᱝ, ᱵᱟᱞᱟᱝ ᱡᱚᱢ ᱫᱟᱲᱮᱭᱟᱜ ᱠᱷᱟᱱ ᱟᱹᱜᱩ ᱛᱚᱨᱟᱭᱟ ᱜᱟᱯᱟ ᱞᱟᱹᱜᱤᱫ, ᱜᱟᱯᱟ ᱞᱟᱹᱜᱤᱫ᱾ ᱵᱟᱠᱷᱟᱱ ᱵᱟᱹᱞᱛᱤ ᱛᱟᱱᱟᱜ ᱞᱟᱝ ᱤᱫᱤᱭᱟ, ᱚᱱᱟ ᱛᱟᱱᱟᱜ ᱞᱟᱝ ᱥᱟᱵᱟ᱾ ᱤᱥᱤᱱ ᱫᱚᱢ ᱪᱤᱠᱟᱹᱜᱼᱟ, ᱟᱢ ᱵᱟᱹᱞᱛᱤ ᱜᱮ ᱜᱟᱥᱟᱣ ᱯᱷᱟᱨᱪᱟ ᱠᱟᱜ ᱢᱮ, ᱵᱮᱥ ᱞᱮᱠᱟ ᱚᱱᱟ ᱥᱚᱨᱯᱚ ᱟᱛᱮ ᱜᱟᱥᱟᱣ ᱯᱷᱟᱨᱪᱟ ᱢᱟᱥᱮ, ᱦᱚᱲ ᱠᱚ ᱠᱚᱭᱚᱜ ᱟᱞᱟᱝᱟ ᱡᱩᱫᱤ᱾ ᱭᱟ, ᱦᱚᱲ ᱠᱚᱫᱚ ᱠᱚ ᱠᱚᱭᱚᱜ ᱜᱮᱭᱟ, ᱟᱢ ᱫᱚ ᱡᱚᱢ ᱡᱚᱦᱚᱜ ᱫᱚ ᱞᱟᱡ ᱵᱟᱵᱟᱛ ᱢᱮ ᱫᱚ᱾ ᱦᱳᱭ ᱛᱚᱵᱮ, ᱴᱷᱤᱠ ᱜᱮᱭᱟ᱾ ᱟᱢ ᱦᱚᱲ ᱠᱚ ᱠᱚᱭᱚᱜ ᱜᱮ ᱡᱟᱦᱟᱸ, ᱟᱞᱟᱝ ᱵᱟᱹᱞᱛᱤ ᱥᱟᱵ ᱠᱟᱛᱮ ᱞᱟᱝ ᱪᱟᱞᱟᱜ᱾ ᱟᱡ ᱜᱮᱞᱟᱝ ᱯᱟᱸᱡᱟᱭᱟ ᱱᱤᱛ ᱠᱷᱚᱱ᱾ ᱱᱤᱛ ᱠᱷᱚᱱᱟᱜ ᱫᱚ ᱵᱟᱝᱟ, ᱱᱤᱛ ᱠᱷᱚᱱᱟᱜ ᱫᱚ ᱩᱱᱠᱩ ᱤᱥᱤᱱ ᱵᱟᱲᱟ ᱞᱮᱜᱮ, ᱨᱚᱦᱮᱫ ᱦᱚᱪᱚ ᱟᱞᱟᱝ ᱱᱟᱦᱟᱜ᱾ ᱪᱚᱞᱚ ᱛᱚᱵᱮ᱾ ᱯᱮᱴᱟ ᱥᱤᱭᱟᱹ ᱞᱮᱠᱟ ᱠᱤᱱ ᱫᱟᱹᱲ ᱦᱮᱡ ᱟᱠᱟᱱᱟ᱾ ᱪᱚᱞᱚ, ᱚᱱᱟ ᱠᱚᱞᱟᱝ ᱥᱟᱯᱲᱟᱣ ᱞᱮᱜᱮ, ᱪᱚᱞᱚ᱾ ᱦᱳᱭ, ᱪᱚ, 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 ᱛᱚᱵᱮ ᱫᱟᱠᱟ ᱫᱚ ᱵᱟᱹᱧ ᱡᱚᱢᱟ᱾ ᱟᱡ ᱠᱷᱟᱹᱛᱤᱨ ᱜᱮ᱾ ᱮᱱᱟᱝ ᱠᱷᱚᱱ ᱞᱟᱝ ᱛᱟᱺᱜᱤ ᱠᱟᱫᱮᱭᱟ, ᱛᱤᱱ ᱨᱮᱪᱚᱭ ᱦᱤᱡᱩᱜᱼᱟ᱾ ᱦᱮᱸ᱾ ᱮ ᱩᱯᱟᱹᱞ ᱵᱤᱴᱤ, ᱩᱯᱟᱹᱞ ᱵᱤᱴᱤ᱾ ᱦᱮᱡ ᱮᱱᱟ ᱵᱟᱵᱟ᱾ ᱥᱮᱴᱮᱨ ᱮᱱᱟᱢ ᱵᱟ? ᱥᱮᱴᱮᱨ ᱱᱟᱹᱧ ᱩᱯᱟᱹᱞ ᱵᱤᱴᱤ, ᱟᱨ ᱜᱤᱛ ᱛᱤᱱ ᱨᱮᱵᱤᱱ ᱥᱮᱴᱮᱨ ᱟᱠᱟᱱᱟ? ᱮᱱᱟᱝ ᱠᱷᱚᱱ ᱞᱤᱧ ᱛᱟᱺᱜᱤ ᱠᱟᱱ ᱫᱚ ᱫᱟᱫᱟ᱾ ᱮᱱᱟᱝ ᱠᱷᱚᱱ? ᱟᱫᱚ? ᱱᱚᱰᱮ ᱦᱚᱸ, ᱱᱚᱰᱮᱧ ᱞᱟᱹᱭᱟᱫ ᱵᱤᱱ ᱛᱟᱦᱮᱸᱫ ᱫᱚ, ᱱᱚᱰᱮ ᱵᱚᱱ ᱧᱮᱯᱮᱞᱟᱣᱟ᱾ ᱦᱳᱭ᱾ ᱟᱪᱪᱷᱟ, ᱱᱟᱯᱟᱭ ᱟᱠᱟᱱᱟ᱾ ᱟᱨ ᱩᱱᱤ ᱥᱚᱝᱠᱚᱨ ᱫᱚᱭ ᱦᱮᱡ ᱞᱮᱱᱟᱭ? ᱟᱹᱣᱨᱤ ᱦᱤᱡᱩᱜᱼᱟᱭ᱾ ᱟᱹᱣᱨᱤ? ᱟᱹᱣᱨᱤ ᱞᱮᱫᱷᱨᱟ? ᱦᱤᱡᱩᱜᱼᱟᱭ᱾ ᱵᱟᱝᱟ᱾ ᱞᱮᱫᱷᱨᱟ ᱦᱚᱸ ᱵᱟᱝᱟ? ᱟᱹᱣᱨᱤ ᱠᱚ ᱦᱤᱡᱩᱜᱼᱟ᱾ ᱦᱮᱸ, ᱵᱟᱠᱚ ᱦᱮᱡ ᱟᱠᱟᱱᱟ᱾ ᱟᱨ ᱟᱫᱷᱟ ᱢᱟᱠᱚ ᱢᱟᱲᱟᱝ ᱪᱟᱵᱟᱭᱮᱱᱟ ᱦᱟᱸᱰᱮ᱾ ᱟᱵᱚ ᱦᱟᱸᱰᱮ ᱡᱟᱦᱟᱸ ᱨᱮᱵᱚᱱ ᱵᱚᱸᱜᱟ ᱵᱩᱨᱩᱭᱮᱫᱼᱟ, ᱵᱩᱡᱷᱟᱹᱣ? ᱦᱮᱸ᱾ ᱚᱸᱰᱮ ᱠᱚ ᱢᱟᱲᱟᱝ ᱪᱟᱞᱟᱣᱮᱱᱟ, ᱚᱸᱰᱮ ᱯᱟᱞᱮ ᱦᱟᱸᱜ ᱠᱚ ᱠᱟᱹᱢᱤ ᱦᱚᱨᱟ ᱠᱚᱠᱚ ᱥᱴᱟᱨᱴ ᱵᱟᱲᱟ ᱠᱮᱜᱼᱟ᱾ ᱟᱵᱚ ᱜᱮᱵᱚᱱ ᱛᱟᱭᱚᱢ ᱟᱠᱟᱱᱟ᱾ ᱥᱚᱝᱠᱚᱨ ᱦᱚᱸᱭ ᱛᱟᱭᱚᱢ ᱜᱮᱭᱟᱭ, ᱛᱚᱵᱮ ᱞᱮᱫᱷᱨᱟ ᱦᱚᱸᱭ ᱛᱟᱭᱚᱢ ᱜᱮᱭᱟ, ᱦᱮᱸ᱾ ᱟᱵᱚ ᱛᱮᱦᱮᱧᱟᱜ ᱫᱤᱱ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱ ᱛᱟᱵᱚᱱᱟ, ᱵᱩᱡᱷᱟᱹᱣ ᱥᱮ? ᱟᱵᱚ ᱛᱮᱦᱮᱧ ᱫᱚ ᱵᱷᱟᱹᱜᱤ ᱴᱷᱤᱠ ᱵᱚᱱ ᱢᱟᱱᱟᱣᱟ, ᱵᱩᱡᱷᱟᱹᱣ? ᱟᱨ ᱡᱟᱦᱟᱸᱭ ᱠᱚ ᱵᱟᱝ ᱠᱚ ᱵᱟᱲᱟᱭᱟ, ᱩᱱᱠᱩ ᱵᱚᱱ ᱵᱩᱡᱷᱟᱹᱣ ᱠᱚᱣᱟ᱾ ᱦᱳᱭ᱾ ᱠᱤᱥᱠᱩ ᱢᱟᱹᱢᱤ᱾ ये रोहन बड़ा गाँव है क्या? ᱦᱮᱸ, ᱩᱯᱟᱹᱞ ᱵᱤᱴᱤ᱾ ᱦᱮᱸ, ᱫᱟᱫᱟ᱾ ᱪᱮᱫ ᱤᱥᱠᱩ ᱡᱮ ᱞᱟᱹᱭ ᱠᱮᱫ ᱫᱚᱭ? ᱮᱱᱟ ᱱᱩᱭ ᱢᱟ ᱪᱮᱫ ᱦᱤᱱᱫᱤ ᱛᱮ ᱥᱮ ᱪᱮᱫ ᱛᱮ ᱨᱚᱲ ᱮᱫᱟ? ᱚᱦᱚ, ᱦᱤᱱᱫᱤ ᱛᱮ, ᱚᱦᱚ᱾ ᱦᱳᱭ, ᱫᱟ᱾ ᱟᱪᱪᱷᱟ, ᱨᱚᱦᱚᱲ ᱜᱟᱰᱟ᱾ ᱦᱮᱸ, ᱨᱚᱦᱚᱲ ᱜᱟᱰᱟ᱾ ᱟᱵᱚ ᱟᱹᱛᱩ ᱧᱩᱛᱩᱢᱮ ᱞᱟᱹᱭᱮᱜᱼᱟ᱾ ᱟᱵᱚ ᱟᱹᱛᱩ᱾ ᱪᱮᱫ ᱵᱚᱱ ᱢᱮᱛᱟᱭᱟ ᱥᱮ ᱦᱟᱱᱛᱮ ᱵᱚᱱ ᱵᱷᱮᱡᱟ ᱜᱚᱫ ᱠᱟᱭᱟ? ᱚᱠᱟ ᱠᱷᱚᱱ ᱫᱚ? ᱟᱪᱪᱷᱟ, ᱦᱮᱸ, ᱨᱚᱦᱚᱲ ᱜᱟᱰᱟ ᱜᱟᱶ, ᱦᱮᱸ, ᱟᱪᱪᱷᱟ᱾ ᱚᱠᱟ ᱠᱷᱚᱱ ᱦᱮᱡ ᱠᱤᱭᱟ ᱦᱮ? ᱦᱮᱸ? ᱦᱮᱸ, ᱦᱮᱸ᱾ मैं दिल्ली से आई हूँ। ᱫᱤᱞᱞᱤ ᱠᱷᱚᱱᱮ ᱦᱮᱡ ᱟᱠᱟᱱᱟ᱾ ᱟᱹᱰᱤ ᱡᱷᱟᱹᱞ ᱠᱷᱚᱱᱮ ᱦᱮᱡ ᱟᱹᱰᱤ ᱥᱟᱺᱜᱤᱧ ᱠᱷᱚᱱ, ᱦᱮᱸ, ᱱᱟᱯᱟᱭᱮᱱᱟ, ᱱᱟᱯᱟᱭᱮᱱᱟ᱾ ᱦᱤᱱᱫᱤ ᱦᱚᱲ ᱠᱟᱱᱟᱭ, ᱡᱟᱦᱟᱱᱟᱜ ᱜᱮᱵᱚᱱ ᱞᱟᱹᱭᱟᱭ ᱜᱮ ᱦᱟᱸᱜ᱾ ᱮ, ᱨᱚᱦᱚᱲ ᱜᱟᱰᱟ ᱦᱮ, ᱦᱮᱸ, ᱨᱚᱦᱚᱲ ᱜᱟᱰᱟ᱾ यहाँ पे रत्ना मुर्मू का घर कहाँ है? ᱨᱚᱛᱱᱟ ᱢᱩᱨᱢᱩ? ᱨᱚᱛᱱᱟ ᱢᱩᱨᱢᱩᱣᱟᱜ ᱠᱟᱛᱷᱟᱭ ᱠᱩᱠᱞᱤ ᱠᱟᱱᱟᱭ, ᱩᱱᱤ ᱢᱟ ᱵᱷᱟᱹᱜᱤᱧ ᱧᱮᱞ ᱴᱷᱤᱠ ᱟᱠᱟᱫᱮ᱾ ᱩᱱᱠᱩ ᱚᱲᱟᱜ ᱪᱟᱞᱟᱜ ᱞᱟᱹᱜᱤᱫ ᱦᱮᱸ? ᱯᱟᱪᱮ ᱫᱟᱫᱟ, ᱩᱱᱠᱩ ᱚᱲᱟᱜ ᱪᱟᱞᱟᱜ ᱞᱟᱹᱜᱤᱫ᱾ ᱪᱮᱫ ᱠᱚ ᱵᱮᱯᱟᱨᱤ ᱠᱟᱱᱟᱭ ᱯᱟᱞᱮ? ᱦᱮᱸ? ᱪᱮᱫ ᱫᱟᱫᱟ? ᱦᱮᱸ, ᱛᱟᱨ ᱵᱚᱱ ᱠᱩᱞᱤ ᱧᱚᱜ ᱜᱮᱭᱟ᱾ ᱦᱳᱭ, ᱠᱩᱞᱤ ᱧᱚᱜ ᱢᱮᱥᱮ᱾ ᱨᱚᱛᱱᱟ ᱢᱩᱨᱢᱩ, ᱚ ᱛᱚ ᱥᱟᱱᱛᱟᱲ ᱟᱫᱢᱤ, ᱦᱮᱸ? ᱩᱱᱤ ᱢᱟ ᱥᱟᱱᱛᱟᱲ ᱟᱞᱮ ᱞᱮᱠᱟᱱᱤᱡ ᱠᱟᱱᱟᱭ, ᱟᱹᱫᱤᱵᱟᱹᱥᱤ᱾ ᱟᱨ ᱟᱯᱮ ᱥᱟᱞᱟᱜ ᱫᱚ ᱠᱮᱭᱥᱮ ᱪᱤᱱᱦᱟᱹ, ᱮ ᱡᱮ, ᱡᱟᱱ ᱯᱮᱦᱪᱟᱱ ᱠᱮᱭᱥᱮ ᱦᱩᱣᱟ? ᱦᱮᱸ? अरे, रत्ना मुर्मू तो मेरे मामा है ना। ᱢᱟᱢᱚ ᱠᱟᱛᱷᱟᱭ ᱞᱟᱹᱭᱮᱜᱼᱟ᱾ ᱟᱡ ᱢᱟᱢᱚᱭ ᱦᱩᱭᱩᱜᱼᱟ᱾ ᱟᱡ ᱢᱟᱢᱚ ᱠᱟᱱᱟᱭ᱾ ᱦᱳᱭ, ᱢᱟᱱᱮ ᱱᱩᱭ ᱫᱚ ᱵᱷᱟᱹᱱᱡᱤ ᱛᱟᱭ ᱠᱟᱱᱟᱭ᱾ ᱛᱟᱦᱞᱮ? ᱦᱳᱭ, ᱵᱟᱞᱮ᱾ ᱟᱢ ᱫᱚ ᱵᱷᱟᱹᱱᱡᱤ ᱦᱮ? हाँ, मैं संताड़ हूँ ना। ᱳᱦᱳ᱾ ᱦᱤᱥ, ᱤᱧ ᱪᱮᱫ ᱠᱚᱛᱮ ᱨᱮ ᱱᱮᱨᱤᱧ ᱜᱮᱸᱰᱟᱣ ᱠᱮᱢᱟ ᱵᱤᱴᱤ ᱢᱟᱥᱮ, ᱵᱷᱟᱹᱱᱡᱤ ᱜᱤᱫᱽᱨᱟᱹᱢ ᱦᱩᱭᱩᱜ᱾ ᱢᱟᱱᱮ, ᱵᱷᱟᱹᱱᱡᱤ ᱜᱤᱫᱽᱨᱟᱹ ᱠᱟᱱᱟᱭ, ᱟᱫᱚ ᱱᱩᱠᱩ ᱢᱟ ᱫᱤᱞᱞᱤ ᱨᱮᱠᱚ ᱛᱟᱦᱮᱱᱟ, ᱵᱟᱥᱮ? ᱚᱱᱟᱛᱮ ᱦᱤᱱᱫᱤ ᱛᱮ ᱨᱚᱲᱮᱜᱼᱟ, ᱦᱤᱱᱫᱤ ᱛᱮ ᱨᱚᱲᱮᱜᱼᱟ᱾ ᱟᱪᱪᱷᱟ, ᱥᱟᱱᱛᱟᱲ ᱨᱚᱲ, ᱥᱟᱱᱛᱟᱲ ᱱᱮᱭ ᱢᱟᱞᱩᱢ? नहीं, ᱥᱟᱱᱛᱟᱲ नहीं आती। ᱱᱚᱜᱼᱚᱭ ᱱᱚᱣᱟ ᱜᱮᱛᱚ ᱢᱩᱥᱠᱤᱞᱚᱜ ᱠᱟᱱᱟ ᱱᱟᱦᱟᱜ ᱡᱩᱜᱽ ᱨᱮᱱᱟᱜ᱾ ᱢᱟᱱᱮ ᱫᱤᱞᱞᱤ ᱨᱮ ᱛᱟᱦᱮᱱᱟᱭ, ᱥᱟᱱᱛᱟᱲ ᱜᱤᱫᱽᱨᱟᱹ ᱠᱟᱱᱟᱭ, ᱦᱮᱸ? ᱥᱟᱱᱛᱟᱲ ᱨᱚᱲ ᱵᱟᱭ ᱵᱟᱲᱟᱭᱟ᱾ ᱦᱮᱸ, ᱪᱮᱫ ᱮᱢ ᱞᱟᱹᱭᱟ ᱢᱟ? ᱥᱟᱱᱛᱟᱲ ᱥᱤᱠᱷᱱᱟ ᱪᱟᱦᱤᱭᱮ ᱱᱟ, ᱦᱮᱸ? हाँ, तो वहाँ पे ᱥᱟᱱᱛᱟᱲ नहीं है, तो किसके साथ बात करेंगे? ᱤᱥ, ᱱᱚᱜᱼᱚᱭ, ᱥᱟᱱᱛᱟᱲ ᱢᱟ ᱟᱞᱮ ᱢᱟ ᱦᱤᱱᱫᱤ ᱵᱟᱞᱮ ᱵᱟᱲᱟᱭᱟ᱾ ᱱᱚᱜᱼᱚᱭ ᱯᱟᱨᱟ ᱟᱭᱳ ᱵᱟᱵᱟ ᱱᱚᱣᱟ ᱠᱚ ᱵᱷᱩᱞᱮᱜᱼᱟ, ᱱᱚᱜᱼᱚᱭ ᱠᱚ ᱪᱟᱞᱟᱜ ᱠᱟᱱᱟ ᱠᱚ, ᱪᱟᱹᱠᱨᱤᱭᱮᱜᱼᱟ ᱠᱚ᱾ ᱦᱮᱸ᱾ ᱫᱤᱞᱞᱤ ᱨᱮ, ᱵᱚᱢᱵᱮ ᱨᱮ, ᱢᱩᱢᱵᱟᱭ ᱨᱮ, ᱦᱟᱱᱟ ᱵᱷᱩᱵᱚᱱᱮᱥᱚᱨ ᱨᱮ, ᱠᱳᱞᱠᱟᱛᱟ ᱨᱮ᱾ ᱟᱫᱚ ᱚᱸᱰᱮ ᱡᱟᱦᱟᱸ ᱠᱚ ᱨᱚᱲᱟ, ᱚᱱᱟ ᱛᱮᱜᱮ ᱠᱚ ᱨᱚᱲᱟ᱾ ᱵᱟᱝᱞᱟ ᱠᱷᱟᱱ ᱵᱟᱝᱞᱟ, ᱩᱲᱤᱭᱟᱹ ᱠᱷᱟᱱ ᱩᱲᱤᱭᱟᱹ᱾ ᱥᱟᱱᱛᱟᱲ ᱠᱟᱱᱟᱢ, ᱥᱟᱱᱛᱟᱲ ᱦᱚᱸ ᱪᱮᱫ ᱫᱚᱨᱠᱟᱨ᱾ ᱢᱮᱱᱠᱷᱟᱱ ᱟᱭᱳ ᱵᱟᱵᱟ ᱫᱚ ᱦᱟᱸᱜ ᱠᱚ ᱵᱟᱰᱟᱭᱟ᱾ ᱨᱚᱛᱱᱟ ᱢᱩᱨᱢᱩ ᱟᱹᱰᱤ ᱵᱷᱟᱹᱜᱤ ᱥᱟᱱᱛᱟᱲ ᱛᱮᱜᱮ ᱨᱚᱲᱟ, ᱡᱚᱛᱚᱱᱟᱜ ᱜᱮ᱾ ᱢᱮᱱᱠᱷᱟᱱ ᱵᱷᱟᱹᱱᱡᱤ ᱜᱤᱫᱽᱨᱟᱹ ᱛᱟᱠᱚ ᱫᱚ ᱱᱟᱦᱟᱜ ᱦᱤᱱᱫᱤ ᱛᱮᱠᱚ ᱨᱚᱲᱮᱜᱼᱟ᱾ ᱟᱫᱚ ᱪᱮᱫ ᱮᱢ ᱢᱮᱱᱟ? ᱟᱡ ᱠᱭᱟ ᱢᱟᱞᱩᱢ? ᱟᱡ नहीं। ᱵᱟᱭ ᱵᱟᱰᱟᱭᱟ᱾ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ, ᱛᱮᱦᱮᱧ ᱫᱚ ᱰᱤᱥᱮᱢᱵᱚᱨ 22, ᱦᱮᱸ, ᱟᱡ ᱠᱟ ᱰᱮᱴ ᱰᱤᱥᱮᱢᱵᱚᱨ 22, ᱯᱟᱹᱨᱥᱤ ᱡᱤᱛᱠᱟᱹᱨ ᱢᱟᱦᱟ, ᱵᱩᱡᱷᱟᱹᱣ? ᱤᱧ ᱫᱚ ᱥᱟᱱᱛᱟᱲ ᱛᱮᱫᱚᱧ ᱨᱚᱲᱟ ᱵᱷᱟᱹᱜᱤ, ᱦᱤᱱᱫᱤ ᱠᱚᱛᱮ ᱫᱚ ᱵᱟᱹᱧ ᱨᱚᱲ ᱫᱟᱲᱮᱭᱟᱜᱼᱟ᱾ ᱤᱠᱟᱹᱧ ᱠᱷᱚᱡᱟ, ᱟᱞᱚᱢ ᱢᱚᱱᱮᱭᱟ ᱦᱟᱱᱟ ᱱᱟᱣᱟ ᱫᱚ, ᱤᱧ ᱫᱚ ᱚᱱᱠᱟ ᱜᱤᱧ ᱨᱚᱲᱟ ᱦᱤᱱᱫᱤ ᱛᱮᱫᱚ᱾ ᱯᱟᱹᱨᱥᱤ ᱡᱤᱛᱠᱟᱹᱨ, ᱦᱮᱸ, ᱮᱭ ᱡᱮ ᱵᱷᱟᱥᱟ, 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 ᱦᱮᱸ, ᱞᱮᱝᱜᱩᱭᱮᱡᱽ, ᱦᱮᱸ᱾ ᱟᱫᱚ ᱢᱟᱱᱮ ᱛᱮᱦᱮᱧ ᱞᱮᱠᱟᱱ ᱫᱤᱱ ᱨᱮ ᱢᱤᱫᱴᱟᱝ ᱟᱹᱰᱤ ᱢᱟᱨᱟᱝ ᱢᱮᱱᱟᱜ, ᱟᱵᱚᱣᱟᱜ ᱢᱮᱱᱟᱜ ᱡᱤᱛᱠᱟᱹᱨ ᱠᱟᱱᱟ ᱱᱚᱣᱟ ᱫᱚ᱾ ᱢᱟᱲᱟᱝ ᱫᱚ ᱟᱵᱚ ᱯᱟᱹᱨᱥᱤ, ᱱᱚᱣᱟ ᱵᱷᱟᱥᱟ ᱱᱮᱦᱤ ᱛᱷᱟ᱾ ᱟᱹᱰᱤ ᱢᱟᱲᱟᱝ ᱫᱚ, ᱵᱩᱡᱷᱟᱹᱣ, ᱟᱹᱰᱤ ᱢᱟᱲᱟᱝ ᱫᱚ ᱱᱮᱦᱤ ᱛᱷᱟ᱾ ᱟᱫᱚ ᱤᱱᱟᱹ ᱯᱚᱨᱮ ᱟᱵᱚᱨᱮᱱ ᱱᱩᱠᱩ ᱥᱟᱶᱛᱟ ᱫᱚᱨᱚᱫᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱵᱩᱡᱷᱟᱹᱣ, ᱱᱩᱠᱩ ᱠᱚᱣᱟᱜ ᱜᱚᱲᱚ ᱥᱚᱯᱚᱦᱚᱫ ᱛᱮ ᱟᱹᱰᱤᱜᱟᱱ ᱞᱟᱹᱲᱦᱟᱹᱭ ᱯᱚᱨᱮ, ᱞᱟᱹᱲᱦᱟᱹᱭ ᱯᱚᱨᱮ ᱡᱮ ᱯᱟᱹᱨᱥᱤ ᱡᱤᱛᱠᱟᱹᱨ ᱢᱟᱦᱟ ᱢᱤᱫᱴᱟᱝ ᱰᱮᱴ, ᱢᱟᱱᱮ 8 ᱥᱤᱰᱩᱞ ᱨᱮ ᱡᱟᱭᱜᱟᱭ ᱧᱟᱢ ᱠᱮᱜᱼᱟᱭ᱾ ᱮᱭ ᱡᱮ ᱥᱚᱝᱵᱤᱫᱷᱟᱱ ᱠᱟ 8 ᱥᱤᱰᱩᱞ ᱦᱮ ᱱᱟ, ᱦᱮᱸ᱾ 8 ᱥᱤᱰᱩᱞ ᱢᱮ ᱡᱟᱭᱜᱟᱭ ᱧᱟᱢ ᱠᱮᱜᱼᱟ᱾ ᱵᱟᱝᱟ, ᱥᱟᱱᱛᱟᱲ ᱛᱮ ᱢᱤᱫᱴᱟᱝ ᱪᱤᱠᱤ ᱞᱮᱝᱜᱩᱭᱮᱡᱽ ᱢᱮᱱᱟᱜ ᱠᱟᱜᱼᱟ, ᱪᱤᱠᱤ ᱛᱮ ᱥᱟᱱᱛᱟᱲ ᱟᱨ ᱯᱟᱹᱨᱥᱤ ᱡᱤᱛᱠᱟᱹᱨ ᱢᱟᱦᱟ ᱢᱮᱱᱛᱮ, ᱚᱱᱟ ᱠᱷᱟᱹᱛᱤᱨ ᱜᱚᱴᱟ ᱰᱤᱠᱞᱟᱨ ᱮᱱᱛᱮ ᱟᱵᱚ ᱵᱚᱱ ᱢᱟᱱᱟᱣᱮᱜᱼᱟ, ᱵᱩᱡᱷᱟᱹᱣ? ᱦᱮᱸ᱾ ᱢᱟᱱᱟᱣᱮᱜᱼᱟ ᱵᱚᱱ, ᱟᱹᱰᱤ ᱨᱟᱹᱥᱠᱟᱹ ᱨᱮᱱᱟᱜ ᱫᱤᱱ ᱠᱟᱱᱟ ᱛᱮᱦᱮᱧ ᱫᱚ, ᱡᱷᱚᱛᱚ ᱦᱚᱲ ᱵᱚᱱ ᱢᱟᱱᱟᱣᱟ᱾ ᱟᱨ ᱛᱮᱦᱮᱧ ᱞᱮᱠᱟᱱ ᱫᱤᱱ ᱨᱮᱫᱚ ᱟᱵᱚ ᱱᱚᱣᱟ ᱵᱚᱱ, ᱢᱟᱱᱮ ᱡᱷᱚᱛᱚ ᱦᱚᱲ ᱵᱚᱱ ᱞᱟᱹᱭ ᱟᱠᱚᱣᱟ ᱡᱮ ᱟᱵᱚ ᱪᱤᱠᱤ ᱵᱚᱱ ᱪᱤᱠᱟᱹᱛᱮ ᱵᱚᱱ ᱯᱟᱥᱱᱟᱣᱟ ᱜᱚᱴᱟ, ᱚᱞ ᱪᱤᱠᱤ ᱡᱚ ᱢᱤᱥᱚᱱ ᱢᱮᱱᱟᱜᱼᱟ, 2025, ᱦᱮᱸ, ᱚᱱᱟ ᱡᱷᱚᱛᱚ ᱦᱚᱲ ᱵᱚᱱ ᱵᱟᱲᱟᱭ ᱦᱚᱪᱚ ᱠᱚᱣᱟ᱾ ᱤᱱᱟᱹᱜ ᱛᱮᱫᱚ ᱡᱮᱢᱚᱱ ᱟᱵᱚ ᱡᱷᱚᱛᱚ ᱦᱚᱲ ᱵᱚᱱ ᱥᱤᱠᱷᱱᱟᱹᱛᱚᱜᱼᱟ ᱪᱤᱠᱤᱛᱮ, ᱚᱱᱟ ᱥᱟᱞᱟᱜ ᱛᱮ ᱟᱵᱚ ᱢᱟᱱᱮ ᱚᱞ ᱨᱚᱲ ᱫᱷᱚᱨᱚᱢ ᱪᱮᱛᱟᱱ ᱨᱮ ᱠᱟᱹᱴᱤᱡ ᱵᱚᱱ ᱩᱭᱦᱟᱹᱨ ᱧᱚᱜ ᱢᱟ᱾ ᱟᱵᱚᱣᱟᱜ ᱨᱚᱲ ᱠᱟᱱᱟ, ᱩᱯᱨᱩᱢ ᱠᱟᱱᱟ ᱱᱚᱣᱟ ᱫᱚ᱾ ᱩᱯᱨᱩᱢ ᱡᱩᱫᱤ ᱦᱤᱲᱤᱧᱚᱜᱼᱟ, ᱛᱚᱵᱮ ᱢᱟ ᱡᱷᱚᱛᱚᱱᱟᱜ ᱥᱟᱶᱛᱟ ᱰᱟᱢᱟᱰᱳᱞ ᱪᱟᱵᱟᱜᱼᱟ᱾ ᱚᱱᱟ ᱠᱷᱟᱹᱛᱤᱨ ᱚᱞ ᱛᱟᱦᱮᱱ ᱛᱟᱢᱟ, ᱨᱚᱲ ᱦᱚᱸ ᱛᱟᱦᱮᱱ ᱛᱟᱢᱟ, ᱫᱷᱚᱨᱚᱢ ᱦᱚᱸ ᱛᱟᱦᱮᱱ ᱛᱟᱢᱟ, ᱵᱩᱡᱷᱟᱹᱣ? ᱤᱱᱟᱹ ᱠᱷᱟᱱ ᱫᱚ ᱢᱤᱫᱴᱟᱝ ᱩᱯᱨᱩᱢ ᱛᱟᱦᱮᱱ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱞᱮᱜᱼᱟᱭ ᱱᱚᱣᱟ ᱠᱟᱛᱷᱟ ᱫᱚ᱾ ᱚᱱᱟ ᱠᱷᱟᱹᱛᱤᱨ ᱱᱚᱣᱟ ᱟᱢᱤᱧ ᱞᱟᱹᱭᱟᱫ ᱢᱮᱭᱟ, ᱚᱱᱟ ᱥᱟᱞᱟᱜ ᱛᱮ ᱟᱢ ᱦᱚᱸ ᱞᱟᱹᱭ ᱟᱠᱚᱢ᱾ ᱟᱯᱮ ᱢᱟ ᱱᱚᱜᱼᱚ ᱱᱚᱝᱠᱟ ᱮᱴᱟᱜ ᱞᱮᱝᱜᱩᱭᱮᱡᱽ ᱛᱮᱯᱮ ᱨᱚᱲᱟ ᱟᱨ ᱥᱟᱱᱛᱟᱲ ᱫᱚᱯᱮ ᱠᱩᱥᱤᱭᱟᱜᱼᱟ ᱪᱤᱠᱟᱹᱛᱮ? ᱦᱳᱭ, ᱟᱯᱮ ᱢᱟ ᱦᱟᱱᱛᱮ ᱨᱮᱯᱮ ᱛᱟᱦᱮᱱᱟ, ᱦᱮᱸ? ᱵᱟᱯᱮ ᱴᱷᱤᱠᱟᱹ ᱠᱟᱫᱟ, ᱵᱟᱯᱮ ᱴᱷᱤᱠᱟᱹᱭᱟ᱾ ᱵᱟᱰᱟᱭᱟ᱾ ᱟᱫᱚ ᱟᱢᱮᱢ ᱨᱚᱲᱟ ᱛᱚᱵᱮ ᱛᱚ ᱱᱚᱣᱟ ᱨᱮᱱᱟᱜ ᱥᱤᱵᱤᱞ ᱟᱲᱟᱝ ᱫᱚᱢ ᱴᱷᱤᱠᱟᱹᱭᱟ ᱥᱮ ᱵᱟᱝᱟ? ᱛᱤᱱ ᱥᱤᱵᱤᱞ ᱵᱩᱡᱷᱟᱹᱜᱼᱟ᱾ ᱚᱱᱟᱛᱮ ᱯᱚᱨᱮᱧ ᱞᱟᱹᱭᱟ, ᱫᱮᱥ ᱫᱟᱬᱟᱭ ᱢᱮ, ᱵᱤᱫᱮᱥ ᱫᱟᱬᱟᱭ ᱢᱮ, ᱡᱟᱱᱟᱢ ᱫᱤᱥᱚᱢ ᱫᱚ ᱟᱞᱚᱢ ᱦᱤᱲᱤᱧᱟ᱾ ᱟᱞᱚᱢ ᱦᱤᱲᱤᱧᱟ, ᱦᱳᱭ᱾ ᱡᱟᱱᱟᱢ ᱟᱲᱟᱝ ᱦᱚᱸ ᱟᱞᱚᱢ ᱦᱤᱲᱤᱧᱟ, ᱡᱟᱱᱟᱢ ᱨᱚᱲ ᱛᱮ ᱛᱤᱥ ᱨᱮᱦᱚᱸ ᱟᱞᱚᱢ ᱦᱤᱲᱤᱧᱟ ᱨᱚᱲ ᱫᱚ᱾ ᱟᱹᱰᱤ ᱥᱤᱵᱤᱞ ᱟᱲᱟᱝ ᱠᱟᱱ ᱛᱟᱵᱚᱱᱟ ᱡᱟᱱᱟᱢ ᱟᱲᱟᱝ ᱫᱚ᱾ ᱚᱱᱮ ᱚᱱᱟ ᱜᱮ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ ᱢᱮᱱᱫᱚ ᱚᱞ ᱟᱵᱚᱣᱟᱜ ᱡᱮ ᱡᱟᱦᱟᱸ ᱢᱮᱱᱟᱜ ᱠᱟᱜᱼᱟ, ᱚᱞ ᱡᱟᱦᱟᱸ ᱞᱮᱠᱟ ᱚᱱᱠᱟ ᱜᱮ ᱨᱚᱲ ᱦᱚᱸ ᱢᱮᱱᱟᱜ ᱛᱟᱵᱚᱱᱟ᱾ ᱨᱚᱲ ᱦᱚᱸ ᱥᱟᱱᱛᱟᱲ ᱛᱮ, ᱦᱮᱸ, ᱚᱞᱟᱢ ᱪᱤᱠᱤ ᱛᱮ, ᱨᱚᱲᱟᱢ ᱦᱤᱱᱫᱤ ᱛᱮ, ᱵᱟᱝ ᱜᱟᱱᱚᱜᱼᱟ? ᱵᱟᱝ ᱜᱟᱱᱚᱜᱼᱟ᱾ ᱦᱳᱭ, ᱚᱱᱠᱟ ᱫᱚ ᱵᱟᱝ ᱜᱟᱱᱚᱜᱼᱟ᱾ ᱥᱮ ᱵᱟᱝᱟ? ᱦᱳᱭ᱾ ᱚᱞᱟᱢ ᱤᱝᱞᱤᱥ ᱛᱮ, ᱨᱚᱲᱟᱢ ᱥᱟᱱᱛᱟᱲ ᱛᱮ, ᱚᱱᱠᱟ ᱦᱚᱸ ᱵᱟᱝ ᱜᱟᱱᱚᱜᱼᱟ᱾ ᱥᱮ ᱵᱟᱝ? ᱦᱳᱭ᱾ ᱨᱚᱲᱟᱵᱚᱱ ᱥᱟᱱᱛᱟᱲ ᱛᱮ, ᱚᱞ ᱦᱚᱸ ᱥᱟᱱᱛᱟᱲ ᱛᱮ, ᱚᱱᱟ ᱥᱟᱞᱟᱜ ᱛᱮ ᱮᱴᱟᱜ ᱠᱚᱦᱚᱸ ᱠᱟᱹᱴᱤᱡ ᱵᱚᱱ ᱢᱮᱥᱟ ᱛᱟᱨᱟᱭᱟ᱾ ᱥᱮ ᱪᱮᱫ ᱯᱮ ᱞᱟᱹᱭ? ᱦᱳᱭ᱾ हाँ, ये तो सही बात है। ᱦᱳᱭ ᱫᱟ, ᱴᱷᱤᱠ ᱠᱟᱛᱷᱟ ᱜᱮᱢ ᱢᱮᱱᱮᱜᱼᱟ᱾ ᱥᱤᱦᱤ ᱵᱟᱛ ᱦᱮ, ᱥᱤᱦᱤ ᱵᱟᱛ ᱦᱮ, ᱩᱱᱤ ᱫᱚ ᱥᱤᱦᱤ ᱵᱟᱛ ᱦᱮ ᱞᱟᱹᱭᱮᱜᱼᱟᱭ᱾ ᱱᱚᱰᱮ ᱨᱚᱲ ᱦᱩᱭᱩᱜᱼᱟ ᱥᱟᱱᱛᱟᱲ ᱛᱮ᱾ ᱥᱤᱦᱤ ᱵᱟᱛ ᱦᱮ ᱛᱮᱫᱚ ᱪᱮᱫ ᱪᱤᱠᱟᱹ ᱦᱩᱭᱩᱜᱼᱟ? नहीं, ऐसी बात नहीं है। मैं इस बार आई हूँ ना मामा के घर, तो मामा से बोलूंगी, मुझे भी ऑलचिकी सिखाओ। अच्छा। मैं बुक भी लेके जाऊंगी। अच्छा, अच्छा। और संताल बोलने की कोशिश भी करूंगी। अच्छा, अच्छा, कोशिश माने जबरदस्त कोशिश करना। जबरदस्त कोशिश करूंगी। ᱢᱟᱱᱮ ᱯᱩᱨᱟᱹ ᱫᱩᱥᱨᱟᱹ ᱫᱷᱟᱣ ᱦᱮᱡ ᱛᱮᱫᱚ ᱯᱩᱨᱟᱹ ᱨᱚᱲ ᱢᱮ ᱥᱟᱱᱛᱟᱲ ᱛᱮ᱾ हाँ, ठीक है। ᱦᱤᱱᱫᱤ ᱛᱮᱢ ᱨᱚᱲᱟ ᱡᱩᱫᱤ, ᱨᱚᱲ ᱦᱚᱸ ᱵᱟᱞᱮ ᱨᱚᱲᱟ ᱢᱟ, ᱱᱚᱝᱠᱟ ᱞᱮ ᱜᱚᱛᱤᱭᱟᱢᱟ, ᱥᱮ ᱵᱟᱝ? नहीं, ऐसे नहीं करना। ᱟᱫᱚ ᱨᱚᱦᱚᱲ ᱜᱟᱰᱟᱢ ᱞᱟᱹᱭᱟ, ᱮᱴᱟᱜ ᱥᱮᱫ ᱞᱮ ᱩᱫᱩᱜ ᱟᱢᱟ, ᱵᱩᱡᱷᱟᱹᱣ? ᱢᱟᱱᱮ ᱜᱤᱫᱽᱨᱟᱹ ᱨᱮᱢ ᱦᱮᱡ ᱞᱮᱱᱟ, ᱵᱟᱢ ᱩᱭᱦᱟᱹᱨᱮᱜᱼᱟ ᱚᱱᱟ ᱠᱷᱟᱹᱛᱤᱨ, ᱵᱟᱠᱷᱟᱡ ᱫᱚᱢ ᱦᱮᱡ ᱞᱮᱱᱟ ᱮ ᱜᱟᱶ᱾ हाँ, मैं कई बार आई हूँ। ᱦᱚᱸ, ᱵᱟᱪᱪᱟ, बचपन में आई थी। ᱦᱩᱰᱤᱧ ᱡᱚᱠᱷᱟ, ᱦᱳᱭ᱾ ᱦᱚᱸ᱾ ᱚᱱᱟ ᱠᱷᱟᱹᱛᱤᱨ ᱵᱟᱢ ᱴᱷᱤᱠᱟᱹᱭᱮᱜᱼᱟ᱾ ᱟᱫᱚ ᱜᱤᱫᱽᱨᱟᱹ ᱨᱮ ᱟᱯᱮ ᱠᱚᱧ ᱧᱮᱞ ᱞᱮᱫ ᱯᱮᱭᱟ, ᱱᱮᱛᱟᱨ ᱫᱚ ᱦᱟᱸᱜ ᱵᱟᱹᱧ ᱴᱷᱤᱠᱟᱹᱭᱮᱜᱼᱟ᱾ ᱟᱢ ᱢᱟᱢᱚ ᱞᱟᱹᱭᱟᱭ ᱢᱮ, ᱦᱮᱸ? ᱦᱚᱸ, ᱵᱩᱦᱤ ᱠᱚ ᱤᱫᱤ ᱛᱚᱨᱟᱭ ᱢᱮ, ᱦᱚᱸ, ᱵᱩᱡᱷᱟᱹᱣ? ᱚᱱᱛᱮ ᱨᱮᱠᱚ ᱪᱮᱫ ᱟᱢᱟ᱾ ᱦᱳᱭ, ᱦᱳᱭ, ᱚᱱᱛᱮ ᱨᱮ ᱪᱮᱫ ᱢᱮ ᱵᱷᱟᱹᱜᱤ ᱧᱚᱜ, ᱟᱨ ᱵᱟᱢ ᱫᱟᱲᱮᱭᱟᱜ ᱠᱷᱟᱱ ᱯᱷᱳᱱ ᱠᱟᱛᱮᱫ ᱠᱩᱞᱤ ᱠᱚᱢ᱾ ᱟᱢ ᱢᱟᱢᱚ ᱵᱷᱟᱹᱜᱤ ᱵᱟᱲᱟᱭᱟ, ᱡᱷᱚᱛᱚᱱᱟᱜ ᱮ ᱵᱟᱲᱟᱭᱟ, ᱥᱩᱥᱟᱹᱨᱤᱭᱟᱹ ᱠᱟᱱᱟᱭ, ᱵᱷᱟᱹᱜᱤ ᱵᱟᱲᱟᱭᱟ, ᱦᱮᱸ? ᱟᱨ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ ᱜᱚᱲᱚ ᱟᱞᱟᱢ ᱠᱟᱹᱴᱤᱡ᱾ हाँ, ठीक है। ᱦᱮᱸ? ठीक है, ᱴᱷᱤᱠ ᱜᱮᱭᱟ ᱛᱚ, ᱦᱮᱸ? शामिल होंगी। ᱪᱚᱞᱚ ᱛᱚᱵᱮ, ᱚᱱᱛᱮ ᱜᱮᱵᱚᱱ ᱥᱮᱱ ᱞᱮᱱ ᱜᱮ᱾ ᱪᱚᱞᱚ, ᱪᱚᱞᱚ, ᱪᱚᱞᱚ᱾ ᱮ ᱦᱟᱲᱟᱢ, ᱪᱮᱫ ᱚᱱᱠᱟ ᱪᱤᱯᱚ ᱪᱚᱯᱚ ᱫᱚᱢ ᱛᱟᱲᱟᱢ ᱟᱹᱜᱩᱭᱮᱫ ᱢᱟᱥᱮ? ᱭᱟ, ᱚᱱᱠᱟ ᱫᱟᱹᱲ ᱟᱛᱮ ᱫᱚ ᱟᱞᱚᱢ ᱛᱟᱲᱟᱢᱟ ᱥᱮ, ᱡᱟᱦᱟᱸᱭ ᱠᱚ ᱧᱮᱞᱟᱢ ᱠᱷᱟᱱ, ᱧᱮᱞ ᱧᱟᱢ ᱞᱟᱝ ᱠᱚ ᱞᱟᱹᱭᱟ ᱠᱚ, "ᱛᱤᱱᱟᱹᱜ ᱪᱚᱠᱤᱱ ᱯᱮᱴᱟᱥᱤᱭᱟ?" ᱯᱮᱴᱟᱥᱤᱭᱟ, ᱡᱟᱦᱟᱸ ᱠᱚᱨᱮ ᱠᱟᱱ ᱜᱮ ᱚᱱᱟ ᱜᱮ, ᱱᱚᱜᱼᱚᱭ ᱵᱟᱢ ᱧᱮᱞᱮᱫᱼᱟ ᱥᱮ, ᱩᱱᱟᱹᱜ ᱢᱟᱨᱟᱝ ᱢᱟᱨᱟᱝ ᱤᱧ ᱟᱹᱜᱩ ᱠᱟᱜ ᱞᱟᱝᱟ᱾ ᱭᱟ, ᱚᱱᱟ ᱫᱚ ᱢᱟᱱᱮ ᱵᱟᱨᱭᱟᱢ ᱥᱟᱵ ᱦᱚᱴᱚ ᱠᱟᱜ ᱞᱟᱝᱟ, ᱱᱚᱣᱟ ᱛᱮᱫᱚ ᱪᱮᱫ, ᱫᱟᱠᱟ ᱟᱨ ᱚᱱᱟ ᱛᱮᱫᱚ ᱨᱟᱥᱟ ᱞᱟᱝ ᱟᱹᱜᱩᱭᱟ ᱥᱮ? ᱦᱳᱭ ᱦᱟᱲᱟᱢ, ᱴᱷᱤᱠ ᱜᱮᱢ ᱵᱩᱫᱷᱤ ᱠᱟᱜᱼᱟ, ᱟᱢ ᱫᱚ ᱴᱷᱤᱠ ᱠᱟᱛᱷᱟᱢ ᱞᱟᱹᱭ ᱠᱟᱜᱼᱟ᱾ ᱱᱚᱣᱟ ᱫᱚ ᱩᱛᱩ ᱞᱟᱝ ᱟᱹᱜᱩᱭᱟ, ᱚᱱᱟ ᱵᱟᱹᱞᱛᱤ ᱛᱮᱫᱚ ᱪᱮᱫ ᱠᱷᱟᱹᱛᱤᱨ ᱢᱟᱥᱮ? ᱩᱛᱩ ᱫᱚ ᱰᱷᱮᱨ ᱧᱚᱜ ᱞᱟᱝ ᱟᱹᱜᱩᱭᱟ, ᱚᱱᱟ ᱫᱚ ᱢᱟᱱᱮ ᱨᱟᱵᱟᱝ ᱫᱤᱱ ᱠᱟᱱᱟ ᱥᱮ, ᱵᱟᱝ ᱥᱚᱵᱟᱲᱟᱜᱼᱟ, ᱨᱟᱥᱮ ᱠᱚ, ᱤᱭᱟᱹ ᱠᱚ, ᱡᱤᱞ ᱠᱩᱴᱤ ᱠᱚ ᱰᱷᱮᱨ ᱧᱚᱜ ᱞᱟᱝ ᱟᱹᱜᱩᱭᱟ᱾ ᱰᱷᱮᱨ ᱧᱚᱜ᱾ ᱟᱨ ᱫᱟᱠᱟ ᱫᱚ ᱢᱤᱫ ᱫᱤᱱ ᱜᱮ ᱦᱟᱸᱜ, ᱚᱱᱟ ᱫᱚ᱾ ᱟᱫᱚ ᱟᱨ ᱵᱟᱥᱠᱮ᱾ ᱟᱨ ᱢᱤᱫᱴᱤᱡ ᱜᱟᱱ ᱵᱟᱹᱴᱤ ᱵᱟᱢ ᱟᱹᱜᱩᱣᱟᱜ ᱞᱟᱝᱟ, ᱟᱫᱚ ᱱᱚᱣᱟ ᱢᱤᱫᱴᱤᱡ ᱛᱮᱫᱚ ᱞᱟᱝ ᱦᱩᱭᱩᱜᱼᱟ ᱵᱟᱨ ᱦᱚᱲ᱾ ᱦᱩᱭᱩᱜᱼᱟ ᱞᱟᱝ, ᱛᱤᱱᱟᱹᱜ ᱵᱟᱢ ᱡᱚᱢ ᱫᱟᱲᱮᱭᱟᱜᱼᱟ ᱟᱢ ᱫᱚ᱾ ᱦᱟᱸᱰᱮ ᱠᱷᱚᱱ ᱜᱮ ᱱᱟᱜ ᱞᱟᱝ ᱡᱚᱢ ᱵᱤ ᱦᱤᱡᱩᱜ ᱫᱚ᱾ ᱦᱳᱭ᱾ ᱦᱳᱭ᱾ ᱟᱨ ᱡᱟᱦᱟᱸ ᱞᱟᱝ ᱥᱟᱢᱵᱟᱣ ᱛᱚᱨᱟᱭᱟ, ᱥᱟᱢᱵᱟᱣ ᱛᱚᱨᱟᱭᱟ᱾ ᱪᱚᱞᱚ, ᱪᱚᱞᱚ, ᱦᱳᱭ, ᱞᱚᱜᱚᱱ, ᱪᱚᱞᱚ, ᱪᱚᱞᱚ, ᱪᱚᱞᱚ᱾ ᱞᱚᱜᱚᱱ ᱦᱤᱡᱩᱜ ᱢᱮ ᱥᱮ᱾ ᱭᱟ, ᱟᱞᱚᱢ ᱫᱟᱹᱲᱟ᱾ ᱪᱮᱫ ᱮᱢ ᱧᱮᱞ ᱧᱟᱢ ᱠᱮᱜᱼᱟ? ᱮ ᱦᱟᱲᱟᱢ, ᱦᱮᱸ᱾ ᱢᱮᱛᱟᱢ ᱠᱟᱱ ᱛᱟᱦᱮᱸ ᱥᱮ, ᱢᱟᱨᱟᱝ ᱧᱚᱜ ᱡᱤᱱᱤᱥ ᱟᱹᱜᱩ ᱠᱟᱛᱮ ᱦᱤᱡᱩᱜ, ᱧᱮᱞ ᱢᱮᱥᱮ ᱦᱚᱲ ᱦᱟᱸᱰᱟ ᱠᱚ ᱟᱹᱜᱩ ᱠᱮᱜᱼᱟ᱾ ᱭᱟ, ᱟᱢ ᱫᱚ ᱰᱷᱮᱨ ᱜᱮᱢ ᱯᱮᱴᱟᱥᱤᱭᱟ᱾ ᱭᱟ, ᱱᱚᱰᱮ ᱫᱚ ᱦᱩᱲᱩ ᱠᱚ ᱛᱟᱥᱮ ᱠᱟᱜᱼᱟ, ᱚᱱᱟ ᱠᱷᱟᱹᱛᱤᱨ ᱦᱟᱸᱰᱟ ᱠᱚ ᱟᱹᱜᱩ ᱠᱟᱜᱼᱟ, ᱡᱤᱞ ᱡᱚᱢ ᱞᱟᱹᱜᱤᱫ ᱠᱚ ᱟᱹᱜᱩ ᱠᱟᱜᱼᱟ᱾ ᱵᱟᱝᱟ ᱦᱟᱲᱟᱢ, ᱧᱮᱞ ᱢᱮ ᱦᱟᱸᱜ, ᱱᱚᱣᱟ ᱦᱚᱸ ᱠᱚ ᱤᱫᱤᱭᱟ ᱦᱟᱸᱜ᱾ ᱱᱚᱣᱟ ᱱᱟᱜ ᱠᱚ ᱤᱫᱤᱭᱟ, ᱚᱱᱟ ᱦᱩᱲᱩ ᱠᱚ ᱛᱟᱥᱮ ᱠᱟᱜᱼᱟ, ᱚᱱᱟ ᱫᱚ ᱵᱟᱢ ᱧᱮᱞ ᱧᱟᱢ᱾ ᱟᱨ ᱡᱟᱦᱟᱸ ᱠᱚᱨᱮ ᱠᱟᱱ ᱜᱮ, ᱫᱮᱞᱟ ᱥᱮ ᱫᱮᱞᱟ ᱱᱚᱰᱮ᱾ ᱪᱟᱵᱟᱜ ᱮᱢᱟᱱ ᱞᱚᱜᱚᱱ ᱠᱚᱣᱟ ᱦᱤᱡᱩᱜ ᱢᱮ, ᱞᱚᱜᱚᱱ᱾ No, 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 no. ᱦᱮᱸ? ᱮ ᱵᱟᱹᱵᱩ, ᱦᱮᱸ? ᱭᱟ, ᱟᱯᱮ ᱢᱟ ᱦᱮᱸᱰᱟ ᱫᱚᱯᱮ ᱩᱰᱩᱠ ᱠᱟᱱ ᱫᱚ, ᱡᱚᱢ ᱪᱟᱵᱟ ᱠᱮᱜᱼᱟ ᱯᱮ ᱥᱮ ᱪᱮᱫ? ᱪᱟᱵᱟ ᱠᱮᱜᱼᱟ ᱯᱮ ᱥᱮ ᱵᱟᱝ? ᱵᱟᱯᱮ ᱥᱟᱨᱮᱡᱟᱜ ᱞᱤᱧᱟ᱾ ᱵᱟᱯᱮ ᱥᱟᱨᱮᱡᱟᱜ ᱞᱤᱧᱟ ᱟᱹᱞᱤᱧ ᱦᱟᱲᱟᱢ ᱵᱩᱲᱦᱤ ᱫᱚ᱾ ᱮ ᱵᱟ, ᱮ ᱵᱟ, ᱟᱢ ᱫᱚ ᱪᱮᱫ ᱤᱧ ᱢᱮᱛᱟᱢᱟ ᱢᱟᱥᱮ? ᱮ ᱵᱟ, ᱟᱢ ᱫᱚ ᱚᱠᱟᱛᱮᱢ ᱠᱩᱫᱟᱹᱣ ᱟᱹᱜᱩ ᱠᱟᱹᱫᱤᱧᱟ? ᱟᱢ ᱦᱚᱸ ᱚᱠᱟᱛᱮᱢ ᱦᱮᱡ ᱟᱠᱟᱱᱟ? ᱭᱟ, ᱚᱠᱟ ᱛᱮᱞᱤᱧ ᱦᱮᱡ ᱟᱠᱟᱱᱟ? ᱭᱟ, ᱞᱟᱹᱭ ᱠᱮᱫ ᱫᱚ᱾ ᱪᱮᱫ ᱤᱧ ᱞᱟᱹᱭ ᱠᱮᱫ? ᱠᱟᱹᱥᱤ ᱡᱤᱛᱠᱟᱹᱨ᱾ ᱠᱟᱹᱥᱤ ᱡᱤᱛᱠᱟᱹᱨ? ᱦᱳᱭ᱾ ᱢᱟᱱᱮ ᱵᱟᱹᱞᱴᱤ ᱥᱟᱵ ᱠᱟᱛᱮ ᱢᱮ᱾ ᱭᱟ, ᱟᱫᱚ ᱠᱟᱹᱥᱤ ᱯᱮ ᱡᱤᱛᱠᱟᱹᱨ ᱠᱟᱜ ᱠᱚᱣᱟ᱾ ᱮ ᱵᱟᱹᱵᱩ, ᱤᱧ ᱫᱚ ᱰᱷᱮᱨ ᱧᱚᱜ ᱦᱟᱸᱜ ᱮᱢᱟᱹᱧ ᱯᱮ, ᱨᱟᱥᱮ ᱠᱚ ᱠᱩᱴᱤ ᱠᱚ ᱢᱟᱨᱟᱝ ᱢᱟᱨᱟᱝ᱾ ᱵᱟᱱᱟ ᱦᱚᱲ ᱜᱮ? ᱟᱫᱚ ᱮᱠᱞᱟ ᱠᱚ ᱮᱢᱟ᱾ ᱵᱟᱝ ᱞᱟᱹᱭ ᱠᱟᱜ ᱠᱤᱱᱟ᱾ ᱞᱟᱹᱭ ᱠᱟᱜ ᱞᱟᱹᱭ ᱠᱟᱜ ᱞᱤᱧᱟᱭ ᱵᱤᱴᱤ ᱠᱟᱹᱥᱤ ᱡᱤᱛᱠᱟᱹᱨ᱾ ᱦᱳᱭ, ᱚᱱᱟ ᱛᱮᱜᱮᱞᱤᱧ ᱦᱮᱡ ᱟᱠᱟᱱᱟ᱾ ᱚᱱᱟ ᱠᱷᱟᱹᱛᱤᱨ ᱜᱮ ᱵᱟ? ᱦᱳᱭ᱾ ᱞᱟᱹᱭᱟᱫ ᱞᱤᱧᱟᱢ ᱠᱟᱹᱥᱤ ᱡᱤᱛᱠᱟᱹᱨ, ᱟᱫᱚ ᱛᱤᱱᱟᱹᱜ ᱯᱮ ᱡᱤᱛᱠᱟᱹᱨ ᱟᱹᱜᱩ ᱠᱟᱜ ᱠᱚᱣᱟ ᱵᱟ? ᱦᱮᱸ᱾ ᱩᱱᱠᱩ ᱯᱮ ᱯᱤᱥᱴᱤ ᱠᱚ ᱞᱟᱹᱜᱤᱫ᱾ ᱟᱪᱪᱷᱟ, ᱟᱪᱪᱷᱟ, ᱤᱧ ᱵᱩᱡᱷᱟᱹᱣ ᱠᱮᱜᱼᱟ, ᱢᱟᱱᱮ ᱠᱟᱹᱥᱤ ᱡᱤᱛᱠᱟᱹᱨ ᱠᱷᱟᱹᱛᱤᱨ ᱵᱤᱱ ᱦᱮᱡ ᱟᱠᱟᱱᱟ᱾ ᱦᱳᱭ᱾ ᱢᱟᱱᱮ ᱦᱟᱸᱜ ᱞᱮ ᱯᱷᱤᱥᱴᱤᱭᱮᱜᱼᱟ᱾ ᱯᱷᱤᱥᱴᱤᱭᱮᱜᱼᱟ ᱯᱮ᱾ ᱯᱤᱥᱴᱤ ᱠᱤᱱ ᱦᱳᱭ, ᱯᱷᱤᱥᱴᱤ ᱠᱤᱱ ᱵᱩᱡᱷᱟᱹᱣ ᱠᱟᱜᱼᱟ᱾ ᱡᱟᱦᱟᱸ ᱜᱮ ᱥᱟᱨᱮᱡᱚᱜᱼᱟ, ᱚᱱᱟ ᱥᱟᱢᱟᱝ ᱜᱚᱫ ᱟᱹᱞᱤᱧ ᱯᱮ, ᱦᱟᱲᱟᱢ ᱵᱩᱰᱷᱤ ᱞᱤᱧ ᱤᱫᱤᱭᱟ᱾ ᱢᱟᱱᱮ ᱵᱟᱹᱞᱴᱤ ᱛᱮ ᱨᱟᱥᱮ ᱠᱚ ᱠᱩᱴᱤ ᱠᱚ ᱤᱫᱤ᱾ ᱦᱳᱭ᱾ ᱱᱚᱣᱟ ᱛᱮᱫᱚ ᱫᱟᱠᱟ᱾ ᱫᱟᱠᱟ ᱵᱟ᱾ ᱛᱤᱱᱟᱹᱜ ᱟᱹᱭᱩᱵ ᱡᱟᱦᱟᱸ ᱜᱮᱵᱮ ᱡᱚᱢᱟ, ᱦᱟᱹᱴᱤᱧ ᱦᱟᱹᱴᱤᱧ᱾ ᱢᱟᱱᱮ ᱩᱱᱤᱧ ᱞᱟᱹᱭ ᱦᱚᱴᱚ ᱟᱹᱵᱤᱱ ᱫᱚ ᱦᱤᱡᱩᱜ ᱡᱚᱠᱷᱟ ᱡᱮ ᱛᱮᱦᱮᱧ ᱯᱟᱹᱨᱥᱤ ᱡᱤᱛᱠᱟᱹᱨ᱾ ᱚᱱᱟ ᱜᱮᱛᱚ? ᱚᱱᱟ ᱜᱮ, ᱠᱤᱱᱛᱩ ᱠᱟᱹᱥᱤ ᱡᱤᱛᱠᱟᱹᱨ ᱚᱱᱟ ᱫᱚ ᱛᱤᱨᱮᱢ ᱞᱟᱹᱭ ᱠᱮᱜᱼᱟ? ᱠᱟᱹᱥᱤ ᱡᱤᱛᱠᱟᱹᱨ ᱵᱟᱹᱵᱩᱢ ᱞᱟᱹᱭ ᱠᱮᱜᱼᱟ᱾ ᱠᱟᱹᱥᱤ ᱡᱤᱛᱠᱟᱹᱨ? ᱠᱩᱦᱟᱹᱣ ᱵᱤᱱᱟᱹᱧ ᱦᱟᱸᱜ, ᱧᱮᱞᱚᱜ ᱵᱤᱱ᱾ ᱭᱟ, ᱠᱩᱦᱟᱹ, ᱟᱫᱚ ᱵᱟᱹᱞᱤᱧ ᱜᱟᱱᱚᱜ ᱛᱮ, ᱟᱫᱚ ᱯᱨᱟᱭ ᱡᱚᱢ ᱫᱚ᱾ ᱤᱧ ᱫᱩᱧ ᱞᱟᱹᱭᱟᱫ ᱵᱤᱱᱟ, ᱛᱮᱦᱮᱧ ᱫᱚ ᱯᱟᱹᱨᱥᱤ ᱡᱤᱛᱠᱟᱹᱨ ᱢᱟᱦᱟ, ᱚᱱᱟ ᱞᱟᱹᱭ ᱦᱚᱴᱚ ᱠᱟᱛᱮᱧ ᱦᱮᱡ ᱮᱱᱟ᱾ ᱟᱹᱵᱤᱱᱟᱜ ᱫᱚ ᱞᱩᱛᱩᱨ ᱥᱮ ᱟᱨ ᱪᱮᱫ ᱜᱚᱸᱜᱷᱚᱨ ᱠᱟᱱᱟ ᱢᱟᱥᱮ ᱞᱟᱹᱭ ᱵᱤᱱ? ᱦᱮᱸ? ᱦᱚᱸ, ᱦᱚᱸ᱾ ᱮ ᱵᱟᱹᱵᱩ, ᱯᱟᱹᱨᱥᱤ ᱡᱤᱛᱠᱟᱹᱨ, ᱠᱟᱹᱥᱤ ᱡᱤᱛᱠᱟᱹᱨ ᱫᱚ ᱵᱟᱝᱟ᱾ ᱟᱹᱵᱤᱱ ᱫᱚ ᱪᱮᱫ ᱠᱟᱹᱥᱤ ᱡᱤᱛᱠᱟᱹᱨ ᱠᱟᱛᱮ ᱞᱮ ᱟᱹᱜᱩ ᱠᱟᱜ ᱠᱤᱱᱟ ᱠᱚᱢᱯᱤᱴᱤᱥᱚᱱ ᱡᱟᱛᱨᱟ ᱛᱮ ᱟᱨ ᱵᱚᱞ ᱠᱷᱮᱞ ᱛᱮ ᱱᱚᱰᱮ ᱞᱮ ᱯᱷᱤᱥᱴᱤᱭᱮᱜᱼᱟ ᱵᱟ? ᱦᱚᱸ᱾ ᱟᱹᱞᱤᱧ ᱞᱮᱯᱲᱟ ᱞᱤᱧ ᱵᱩᱡᱷᱟᱹᱣᱮᱜᱼᱟ᱾ ᱯᱟᱹᱨᱥᱤ ᱡᱤᱛᱠᱟᱹᱨ, ᱚᱱᱟ ᱫᱚ ᱪᱮᱫ? ᱵᱟᱹᱠᱤᱱ ᱟᱸᱡᱚᱢ ᱴᱷᱤᱠᱟᱹᱭᱟ᱾ ᱭᱟ, ᱚᱱᱟ ᱫᱚ ᱪᱮᱫ? ᱪᱮᱫ ᱠᱷᱟᱹᱛᱤᱨ ᱤᱧ ᱫᱚ ᱱᱚᱝᱠᱟ ᱠᱟᱛᱮᱧ ᱦᱮᱡ ᱟᱠᱟᱱᱟ? ᱠᱟᱹᱴᱤᱡ ᱞᱮ ᱵᱚᱸᱜᱟ ᱵᱩᱨᱩᱭ ᱞᱟᱹᱜᱤᱫᱼᱟ, ᱵᱩᱡᱷᱟᱹᱣ? ᱭᱟ, ᱦᱳᱭ, ᱟᱫᱚ ᱯᱟᱞᱮ ᱡᱤᱛᱠᱟᱹᱨ ᱨᱮᱦᱚᱸ ᱠᱚ ᱵᱚᱸᱜᱟ ᱵᱩᱨᱩ ᱠᱚᱜᱮᱭᱟ ᱠᱚ᱾ ᱡᱤᱛᱠᱟᱹᱨ ᱨᱮ ᱵᱚᱸᱜᱟ ᱵᱩᱨᱩ ᱫᱚ ᱵᱟᱝᱟ, ᱚᱱᱟ ᱵᱟᱠᱷᱨᱟ ᱫᱚ ᱵᱟᱝᱟ᱾ ᱛᱮᱦᱮᱧ ᱫᱚ ᱯᱟᱹᱨᱥᱤ ᱡᱤᱛᱠᱟᱹᱨ ᱢᱟᱦᱟ᱾ ᱚᱱᱟ ᱯᱮ ᱢᱟᱱᱟᱣᱟ? ᱦᱳᱭ᱾ ᱦᱳᱭ᱾ ᱪᱮᱫ ᱵᱤᱱ ᱵᱩᱡᱷᱟᱹᱣᱮᱱᱟ ᱟᱹᱵᱤᱱ ᱫᱚ? ᱟᱫᱚ ᱯᱤᱥ ᱠᱚᱫᱚ ᱵᱟᱯᱮ ᱯᱤᱥᱴᱤᱜᱼᱟ? ᱚᱱᱟ ᱠᱚᱫᱚ ᱪᱮᱫ ᱦᱚᱸ ᱵᱟᱝᱟ᱾ ᱵᱟᱝᱟ᱾ ᱵᱩᱡᱷᱟᱹᱣ? ᱦᱮᱸ, ᱟᱢ ᱠᱷᱟᱹᱞᱤᱭᱟᱜ ᱜᱮ ᱱᱚᱣᱟ ᱠᱚ᱾ ᱛᱮᱦᱮᱧ ᱫᱚ ᱟᱵᱚ ᱥᱟᱶᱛᱟ ᱨᱮᱱᱟᱜ ᱢᱤᱫᱴᱟᱝ, ᱛᱮᱦᱮᱧ ᱫᱚ ᱟᱹᱰᱤ ᱢᱟᱨᱟᱝ ᱡᱤᱛᱠᱟᱹᱨ ᱠᱟᱱᱟ ᱱᱚᱣᱟ ᱫᱚ᱾ ᱢᱟᱲᱟᱝ ᱫᱚ ᱱᱚᱣᱟ ᱚᱞ ᱠᱚᱫᱚ ᱪᱮᱫ ᱦᱚᱸ ᱵᱟᱝ ᱛᱟᱦᱮᱸ ᱠᱟᱱ ᱛᱟᱵᱚᱱᱟ᱾ ᱜᱚᱝᱠᱮ ᱛᱤᱠᱤᱱ ᱡᱚᱠᱷᱚᱱ ᱜᱩᱨᱩ ᱜᱚᱝᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱚᱰᱚᱠ ᱠᱮᱫ ᱛᱟᱭᱚᱢ, ᱚᱰᱚᱠ ᱠᱮᱫ ᱛᱟᱭᱚᱢ ᱤᱱᱟᱹ ᱯᱚᱨᱮ ᱱᱚᱣᱟ ᱠᱚᱫᱚ ᱠᱟᱹᱴᱤᱡ ᱵᱚᱱ ᱵᱟᱰᱟᱭ ᱤᱫᱤ ᱠᱮᱜᱼᱟ᱾ ᱵᱟᱰᱟᱭᱮᱱ ᱛᱟᱭᱚᱢ ᱱᱤᱛᱚᱜ ᱫᱚ ᱟᱵᱚ ᱱᱚᱣᱟ ᱯᱟᱹᱪᱷᱞᱟᱹ ᱨᱮᱵᱚᱱ ᱪᱷᱩᱴᱟᱹᱣ ᱟᱠᱟᱱᱟ ᱚᱱᱟ ᱠᱚ᱾ ᱟᱫᱚ ᱯᱟᱹᱨᱥᱤ ᱡᱤᱛᱠᱟᱹᱨ ᱢᱟᱦᱟ ᱛᱮᱦᱮᱧ ᱫᱚ ᱢᱟᱱᱟᱣ ᱵᱟᱠᱷᱨᱟ ᱟᱞᱮ ᱞᱮ ᱥᱮᱱᱚᱜ ᱠᱟᱱᱟ ᱦᱟᱸᱰᱮ ᱡᱟᱦᱟᱸ ᱨᱮᱵᱚᱱ ᱵᱚᱸᱜᱟ ᱵᱩᱨᱩ ᱧᱚᱜᱮᱜᱼᱟ, ᱚᱸᱰᱮ ᱞᱮ ᱥᱮᱱᱚᱜ ᱠᱟᱱᱟ, ᱚᱸᱰᱮ ᱠᱚᱲᱟ ᱠᱚ ᱢᱮᱱᱟᱜ ᱠᱚᱣᱟ᱾ ᱢᱟᱥᱮ ᱟᱫᱚ ᱟᱢ ᱟᱭᱳ ᱟᱵᱚᱣᱟᱜ ᱪᱷᱚᱠᱚ ᱴᱷᱮᱱ᱾ ᱰᱚᱯᱚᱝ ᱰᱚᱯᱚᱝ ᱤᱧ ᱫᱟᱹᱲ ᱦᱟᱨᱠᱮᱛ ᱦᱚᱪᱚ ᱠᱮᱫᱟ᱾ ᱴᱷᱤᱠ ᱜᱮᱭᱟ, ᱟᱫᱚ ᱵᱮᱥ ᱧᱚᱜ ᱫᱚ ᱵᱟᱢ ᱞᱟᱹᱭ ᱦᱚᱴᱚ ᱟᱹᱞᱤᱧ ᱠᱟᱱ ᱡᱟᱦᱟᱸ ᱞᱮᱠᱟ ᱜᱤᱧ ᱞᱟᱹᱭ ᱠᱟᱱ, ᱦᱮᱡ ᱟᱠᱟᱱᱟ ᱵᱤᱱ, ᱱᱟᱯᱟᱭ ᱟᱠᱟᱱᱟ, ᱱᱚᱣᱟ ᱠᱚᱫᱚ ᱚᱱᱛᱮ ᱨᱮ ᱦᱟᱸᱜ ᱵᱚᱱ ᱫᱚᱦᱚᱭᱟ, ᱟᱸᱡᱚᱢ ᱨᱮᱦᱚᱸ ᱟᱸᱡᱚᱢ ᱟᱹᱜᱩᱭ ᱵᱤᱱ᱾ ᱦᱟᱲᱟᱢ ᱵᱟ, ᱟᱸᱡᱚᱢ ᱟᱹᱜᱩ ᱡᱚᱝᱟ᱾ ᱵᱩᱡᱷᱟᱹᱣ, ᱟᱸᱡᱚᱢ, ᱤᱧ ᱤᱠᱟᱹ ᱧᱚᱜᱟ ᱵᱤᱱ᱾ ᱦᱟᱺᱰᱤ ᱠᱚ ᱧᱩ ᱠᱟᱱ ᱫᱚ ᱜᱟᱱᱚᱜᱼᱟ ᱥᱮ ᱵᱟᱝᱟ? ᱚᱱᱟ ᱥᱩᱨ ᱫᱚ ᱟᱞᱚᱢ ᱵᱷᱤᱲᱟᱹᱜᱼᱟ, ᱥᱟᱺᱜᱤᱧ ᱧᱚᱜ ᱨᱮ ᱛᱤᱸᱜᱩ ᱠᱟᱛᱮ ᱨᱮᱦᱚᱸ᱾ ᱟᱨ ᱯᱟᱱ ᱠᱚ ᱚᱠᱟ ᱞᱮᱠᱟ ᱛᱷᱚᱠᱚ ᱵᱚᱠᱚ ᱡᱚᱢᱮᱜᱼᱟ ᱟᱢ ᱵᱟᱵᱟ᱾ ᱫᱮᱞᱟ, ᱫᱮᱞᱟ, ᱴᱷᱤᱠᱟᱹᱭ ᱵᱤᱱ, ᱛᱮᱦᱮᱧ ᱫᱚ ᱪᱮᱫ ᱠᱟᱱᱟ ᱢᱮᱱᱛᱮ᱾ ᱟᱨ ᱵᱩᱰᱷᱤ, ᱪᱚ ᱛᱚᱵᱮ ᱞᱟᱝ ᱜᱚᱲᱚ ᱟᱠᱚ ᱜᱮ᱾ ᱫᱮᱞᱟ, ᱫᱮᱞᱟ, ᱫᱮᱞᱟ᱾